ᱦᱮᱸ, ᱟᱫᱷᱟᱲᱮ, ᱱᱩᱭ ᱦᱚᱸ ᱛᱟᱢ ᱡᱚᱴᱟᱣ᱾ ᱚᱠᱟ ᱚᱝᱜᱚᱱᱵᱟᱲᱤ ᱠᱷᱚᱱ ᱵᱤᱱ ᱜᱟᱛᱮ ᱞᱮᱱ ᱛᱟᱦᱮᱸᱫ? ᱦᱮᱸ, ᱥᱟᱞᱟ ᱢᱤᱫᱴᱟᱝ ᱯᱚᱨᱮ ᱢᱤᱫᱴᱟᱝ ᱠᱚ ᱦᱤᱡᱩᱜ ᱠᱟᱱᱟ᱾ ᱦᱮᱸ, ᱟᱢ ᱦᱚᱸ ᱢᱤᱫᱴᱟᱝ ᱞᱟᱡᱟᱣ ᱵᱟᱢ ᱵᱩᱡᱷᱟᱹᱣᱮᱫᱼᱟ? ᱜᱤᱫᱽᱨᱟᱹ ᱞᱮᱠᱟ ᱦᱩᱭᱩᱜ ᱛᱟᱢᱟ, ᱱᱩᱭ ᱥᱟᱶ ᱛᱤᱥ ᱠᱷᱚᱱᱮᱢ ᱡᱚᱴᱟᱣ ᱟᱠᱟᱱᱟ ᱱᱩᱭ ᱥᱟᱞᱟᱜ ᱫᱚ, ᱦᱮᱸ? ᱥᱟᱞᱟ ᱢᱤᱫᱴᱟᱝ ᱯᱚᱨᱮ ᱢᱤᱫᱴᱟᱝ ᱠᱚ ᱦᱤᱡᱩᱜ ᱠᱟᱱᱟ, ᱱᱚᱰᱮ ᱞᱟᱭᱤᱱ ᱯᱮ ᱞᱟᱜᱟᱣ ᱟᱠᱟᱫᱼᱟ᱾ ᱪᱮᱫ ᱯᱮ ᱧᱟᱢ ᱠᱮᱜᱼᱟ ᱭᱟ ᱱᱚᱣᱟ ᱚᱲᱟᱜ ᱫᱚ, ᱫᱷᱚᱨᱚᱢ ᱥᱟᱞᱟ? ᱮ ᱠᱩᱢᱟᱹᱝ, ᱤᱧ ᱜᱮ ᱵᱟᱢ ᱪᱤᱱᱦᱟᱹᱣ ᱠᱟᱱ ᱛᱮ? ᱱᱤᱛ ᱛᱮᱜᱮ ᱟᱨᱦᱚᱸ ᱠᱩᱢᱟᱹᱝ ᱜᱚᱫ ᱤᱫᱤᱧᱟ᱾ ᱱᱩᱭ ᱫᱚᱢ ᱡᱚᱴᱟᱣ, ᱤᱧ ᱫᱚ ᱠᱩᱢᱟᱹᱝ ᱪᱤᱞᱤ? ᱭᱟ ᱢᱟᱭᱟ, ᱱᱚᱣᱟ ᱯᱟᱣᱟᱨ ᱴᱤᱞᱟᱨ ᱢᱟ ᱫᱟᱵᱟᱣ ᱦᱚᱸ ᱵᱟᱝ ᱫᱟᱵᱟᱣ ᱟᱠᱟᱱᱟ, ᱢᱮᱱᱠᱷᱟᱱ ᱱᱩᱭ ᱰᱨᱟᱭᱵᱷᱟᱨ ᱫᱚ ᱪᱮᱫᱟᱜ ᱮ ᱵᱟᱹᱜᱤ ᱦᱚᱴᱚ ᱠᱟᱜᱼᱟᱭᱟ? ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱥᱟᱲᱟ, ᱱᱩᱠᱩ ᱰᱨᱟᱭᱵᱷᱟᱨ ᱪᱮᱫ ᱮᱢ ᱢᱮᱛᱟ ᱠᱚᱣᱟ? ᱭᱟ, ᱚᱠᱟ ᱨᱮ ᱠᱚ ᱥᱤᱭᱟ, ᱚᱸᱰᱮ ᱠᱚ ᱵᱟᱹᱜᱤ ᱦᱚᱴᱚᱣᱟᱜ ᱠᱟᱱᱟ ᱯᱟᱣᱟᱨ ᱴᱤᱞᱟᱨ ᱦᱚᱸ᱾ ᱢᱟᱥᱮ, ᱢᱟᱥᱮ, ᱦᱟᱱᱮ ᱟᱥᱟᱲ ᱵᱚᱸᱜᱟ ᱥᱤᱭᱳᱜ ᱡᱚᱠᱷᱚᱡ ᱟᱹᱜᱩ ᱠᱮᱫ ᱛᱮ ᱱᱚᱸᱰᱮ ᱵᱟᱹᱜᱤ ᱦᱚᱴᱚ ᱠᱟᱜᱼᱟᱭ᱾ ᱪᱮᱫ ᱮᱢ ᱢᱮᱛᱟᱭᱟ? ᱥᱟᱲᱟ, ᱵᱟᱭ ᱜᱟᱱᱚᱜ ᱜᱮᱭᱟ ᱭᱟ᱾ ᱱᱚᱣᱟ ᱛᱮᱦᱮᱧ ᱡᱟᱦᱟᱸ ᱞᱮᱠᱟ ᱛᱮᱜᱮ ᱤᱫᱤ ᱢᱟᱱᱮ ᱤᱫᱤ ᱦᱩᱭᱩᱜᱼᱟ, ᱤᱱᱟᱹ ᱠᱷᱟᱱ ᱫᱚ ᱜᱟᱱᱚᱜᱼᱟ ᱭᱟ᱾ ᱭᱟ ᱢᱟᱭᱟ, ᱱᱚᱣᱟ ᱦᱮᱱᱰᱮᱞ ᱫᱚ ᱪᱤᱠᱟᱹ ᱠᱮᱜᱼᱟᱭ? ᱭᱟ, ᱱᱚᱣᱟ ᱥᱤᱫᱷᱟᱹ ᱵᱟᱝ ᱠᱟᱛᱮ ᱱᱟᱛᱮ ᱠᱮᱫ ᱫᱚ ᱭᱟ᱾ ᱚᱦᱚ, ᱚᱦᱚ᱾ ᱪᱮᱫ ᱪᱚ ᱭᱟ, ᱱᱚᱝᱠᱟ ᱯᱮᱴᱮᱨ ᱯᱮᱴᱮᱨ ᱟᱹᱪᱩᱨ ᱡᱚᱠᱷᱚᱡ ᱪᱮᱫ ᱪᱚ ᱱᱚᱣᱟ ᱦᱮᱱᱰᱮᱞ ᱫᱚ ᱥᱟᱲᱟ ᱱᱟᱛᱮ ᱠᱮᱜᱼᱟᱭ ᱵᱟ᱾ ᱱᱩᱭ ᱥᱟᱲᱟ ᱪᱮᱫ ᱮᱢ ᱢᱮᱛᱟᱭᱟ? ᱦᱟᱱᱮ ᱦᱮᱱᱰᱮᱞ ᱦᱚᱸ ᱱᱟᱛᱮ ᱠᱮᱜᱼᱟ, ᱱᱟᱣᱟ ᱦᱚᱸ ᱱᱟᱰᱮ ᱵᱟᱹᱜᱤ ᱦᱚᱴᱚ ᱠᱟᱜᱼᱟᱭ᱾ ᱟᱹᱰᱤ ᱨᱟᱹᱜᱤᱢ ᱧᱮᱞᱮᱭᱟ ᱥᱟᱲᱟ᱾ ᱩᱱᱤ ᱰᱨᱟᱭᱵᱷᱟᱨ ᱦᱮᱡ ᱛᱮ ᱦᱮᱡ ᱞᱮᱱ ᱜᱮ᱾ ᱟᱨ ᱱᱩᱭ ᱦᱤᱡᱩᱜ ᱤᱧ ᱞᱟᱹᱭ ᱠᱟᱣᱫᱮᱭᱟ, ᱱᱚᱣᱟ ᱯᱟᱣᱟᱨ ᱴᱤᱞᱟᱨ ᱛᱮᱦᱮᱧ ᱤᱫᱤ ᱞᱟᱹᱜᱤᱫ, ᱢᱮᱱᱠᱷᱟᱱ ᱩᱱᱤ ᱰᱨᱟᱭᱵᱷᱟᱨ ᱥᱮᱴᱮᱨ ᱜᱮ ᱵᱟᱭ ᱥᱮᱴᱮᱨᱚᱜ ᱠᱟᱱ ᱫᱚ᱾ ᱪᱮᱫ ᱮᱢ ᱢᱮᱛᱟᱭᱟ? ᱟᱹᱰᱤ ᱴᱮᱱᱥᱚᱱ ᱜᱮ ᱵᱩᱡᱷᱟᱹᱜᱼᱟ᱾ ᱛᱮᱦᱮᱧ ᱡᱟᱦᱟᱸ ᱞᱮᱠᱟᱛᱮ ᱤᱫᱤ ᱢᱟᱱᱮ ᱤᱫᱤ ᱦᱩᱭᱩᱜᱼᱟ ᱭᱟ᱾ ᱥᱟᱲᱟ, ᱱᱚᱣᱟ ᱪᱮᱫ ᱠᱚ ᱠᱷᱟᱨᱟᱯ ᱟᱠᱟᱱᱟ ᱭᱟ? ᱟᱨᱤᱧ ᱞᱟᱹᱭᱟᱢ ᱠᱟᱱ ᱫᱚ, ᱟᱢ ᱫᱚ ᱪᱮᱫᱟᱜ ᱢᱟᱥᱮ ᱱᱟ ᱚᱱᱠᱟ ᱫᱤᱱ ᱥᱟᱨᱟ ᱤᱱᱟᱹ ᱠᱟᱛᱷᱟ ᱜᱮᱢ ᱞᱟᱹᱭᱟᱹᱧ ᱠᱟᱱᱟ, "ᱦᱤᱡᱩᱜ ᱢᱮ, ᱦᱤᱡᱩᱜ ᱢᱮ"? ᱟᱢ ᱫᱚ ᱢᱤᱫ ᱫᱷᱟᱣ ᱞᱟᱹᱭᱟᱜ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱞᱟᱹᱭᱟᱢ ᱠᱟᱱ ᱫᱚ ᱱᱚᱰᱮᱧ ᱦᱮᱡ ᱧᱚᱜ ᱟᱠᱟᱱᱟ, ᱱᱚᱰᱮ ᱠᱷᱚᱱᱤᱧ ᱨᱩᱣᱟᱹᱲ ᱞᱮᱱ ᱜᱮ ᱧᱟᱯᱟᱢ ᱜᱮᱭᱟᱞᱟᱝ ᱦᱟᱸᱜ᱾ ᱟᱨᱤᱧ ᱪᱟᱞᱟᱜ ᱠᱟᱱ ᱫᱚ, ᱟᱢ ᱩᱱᱟᱹᱜ ᱟᱞᱚ ᱴᱮᱱᱥᱚᱱ᱾ ᱦᱚᱸ, ᱟᱢ ᱩᱱᱤ ᱴᱷᱮᱱ ᱜᱮ ᱪᱟᱞᱟᱜ ᱢᱮᱥᱮ, ᱩᱱᱤ ᱴᱷᱮᱱ ᱜᱮ ᱪᱟᱞᱟᱜ ᱢᱮ᱾ ᱱᱚᱣᱟ ᱯᱟᱣᱟᱨ ᱴᱤᱞᱟᱨ ᱤᱫᱤ ᱠᱟᱛᱮ ᱟᱞᱮ ᱚᱲᱟᱜ ᱫᱚ ᱵᱟᱢ ᱪᱟᱞᱟᱣ ᱫᱟᱲᱮᱭᱟᱜ ᱠᱟᱱᱟ, ᱦᱟᱹᱱᱤ ᱠᱩᱲᱤ ᱴᱷᱮᱱ ᱫᱚ ᱪᱟᱞᱟᱣ ᱜᱚᱫᱚᱜ ᱠᱟᱱᱟᱢ᱾ ᱭᱟ, ᱦᱟᱯᱮ, ᱦᱟᱯᱮ, ᱱᱩᱭ ᱚᱸᱰᱮ ᱛᱷᱤᱨ ᱦᱟᱛᱟᱲᱚᱜ ᱢᱮ, ᱦᱟᱯᱮ᱾ ᱪᱮᱫ ᱤᱧ ᱛᱷᱤᱨᱚᱜ, ᱪᱮᱫ ᱤᱧ ᱛᱷᱤᱨᱚᱜ? ᱛᱷᱤᱨ ᱦᱟᱛᱟᱲᱚᱜ ᱢᱮᱥᱮ, ᱱᱩᱭ ᱫᱚᱦᱚ ᱦᱚᱪᱚᱭ ᱞᱟᱹᱜᱤᱫ᱾ ᱚ, ᱢᱟ, ᱢᱟ, ᱫᱚᱦᱚ ᱦᱚᱪᱚᱭ ᱢᱮ, ᱵᱟᱠᱷᱟᱱ ᱪᱮᱫ ᱠᱚ ᱱᱟᱦᱟᱜ ᱤᱧ ᱨᱚᱦᱮᱫ ᱢᱮᱭᱟ ᱱᱟᱦᱟᱜ, ᱩᱱᱤ ᱠᱩᱲᱤ ᱠᱷᱟᱨᱟᱯ ᱮ ᱵᱷᱟᱹᱵᱤᱧᱟ ᱱᱟᱦᱟᱜ᱾ ᱭᱟ, ᱦᱮᱞᱳ, ᱦᱟᱯᱮ ᱥᱮ ᱢᱤᱫ ᱱᱚᱰᱮ ᱠᱷᱚᱡ ᱯᱷᱳᱱᱟᱢ ᱠᱟᱹᱱᱟᱹᱧ ᱱᱟᱦᱟᱜ᱾ ᱦᱳᱭ, ᱦᱳᱭ, ᱯᱷᱳᱱᱟᱢ ᱠᱟᱹᱱᱟᱹᱧ᱾ ᱟᱢᱟᱜ ᱫᱚ ᱵᱩᱫᱷᱤ ᱥᱩᱫᱷᱤ ᱠᱚᱫᱚ ᱢᱮᱱᱟᱜ ᱛᱟᱢᱟ ᱥᱮ ᱵᱟᱝᱟ, ᱞᱟᱹᱭ ᱢᱮᱥᱮ? ᱢᱟᱱᱮ ᱟᱥᱟᱲ ᱵᱚᱸᱜᱟ ᱨᱮ ᱱᱚᱣᱟ ᱯᱟᱣᱟᱨ ᱴᱤᱞᱟᱨ ᱮᱢ ᱟᱹᱜᱩ ᱠᱟᱜ ᱥᱤᱭᱳᱜ, ᱱᱚᱣᱟ ᱩᱱ ᱡᱚᱠᱷᱚᱱ ᱨᱮᱢ ᱵᱟᱹᱜᱤ ᱦᱚᱴᱚ ᱠᱟᱜ, ᱱᱚᱣᱟ ᱱᱤᱛ ᱫᱷᱟᱹᱵᱤᱡ ᱦᱚᱸ ᱱᱚᱣᱟ ᱵᱟᱢ ᱤᱫᱤ ᱠᱟᱜ᱾ ᱪᱮᱫ ᱠᱷᱟᱹᱛᱤᱨ ᱮᱢ ᱵᱟᱹᱜᱤ ᱦᱚᱴᱚᱣᱟᱜᱼᱟ, ᱞᱟᱹᱭ ᱢᱮᱥᱮ? ᱦᱮᱸ? ᱟᱢ ᱰᱨᱟᱭᱵᱷᱟᱨ ᱠᱟᱱᱟᱢ ᱥᱮ ᱪᱤᱞᱤ ᱠᱟᱱᱟᱢ? ᱚᱲᱟᱜ ᱫᱚ ᱵᱟᱹᱜᱤ ᱦᱚᱴᱚ ᱠᱟᱜ᱾ ᱟᱢᱟᱜ ᱫᱚ ᱵᱩᱫᱷᱤ ᱥᱩᱫᱷᱤ ᱠᱚᱫᱚ ᱢᱮᱱᱟᱜ ᱛᱟᱢᱟ ᱥᱮ ᱵᱟᱝᱟ? ᱦᱟᱯᱮ, ᱟᱢ ᱛᱷᱤᱨ ᱞᱮᱱ ᱢᱮ᱾ ᱭᱟ, ᱱᱚᱣᱟ ᱯᱟᱣᱟᱨ ᱴᱤᱞᱟᱨ ᱱᱚᱰᱮ ᱪᱮᱫ ᱠᱷᱟᱹᱛᱤᱨᱤᱧ ᱵᱟᱹᱜᱤ ᱦᱚᱴᱚ ᱠᱟᱜᱼᱟ? ᱭᱟ, ᱚᱱᱟ ᱢᱟ ᱵᱟᱢ ᱠᱩᱞᱤᱧ ᱠᱟᱱ᱾ ᱠᱷᱟᱹᱞᱤ ᱟᱢᱟᱜ ᱨᱚᱲ ᱜᱮ, ᱟᱢᱟᱜ ᱨᱚᱲ ᱜᱮ᱾ ᱭᱟ, ᱠᱩᱞᱤᱧ ᱢᱮ ᱪᱮᱫ ᱠᱷᱟᱹᱛᱤᱨᱮᱢ ᱵᱟᱹᱜᱤ ᱠᱟᱜ ᱛᱟᱦᱮᱸᱫ? ᱭᱟ, ᱠᱩᱞᱤᱧ ᱢᱮ, ᱪᱮᱫ ᱵᱚᱦᱚᱜ ᱫᱚᱢ ᱜᱟᱹᱫᱩᱨᱚᱜ ᱠᱟᱱᱟ? ᱭᱟ, ᱦᱳᱭ, ᱟᱫᱚ ᱞᱟᱹᱭ ᱢᱮ ᱪᱮᱫ ᱠᱷᱟᱹᱛᱤᱨᱮᱢ ᱵᱟᱹᱜᱤᱭᱟ? ᱦᱳᱭ, ᱞᱟᱹᱭᱟᱢ ᱠᱟᱱᱟ ᱪᱮᱫ ᱠᱷᱟᱹᱛᱤᱨᱤᱧ ᱵᱟᱹᱜᱤᱭᱟᱜ ᱛᱟᱦᱮᱸᱫ᱾ ᱦᱮᱸ᱾ ᱱᱚᱰᱮ ᱥᱤᱭᱳᱜ ᱤᱧ ᱟᱹᱜᱩ ᱠᱮᱜᱼᱟ᱾ ᱦᱮᱸ᱾ ᱭᱟ, ᱠᱷᱟᱹᱲ ᱢᱟᱧ ᱠᱷᱟᱹᱲ ᱟᱹᱜᱩ ᱠᱮᱫ ᱛᱮ ᱱᱚᱰᱮ ᱥᱤᱭᱳᱜ ᱠᱟᱱ ᱛᱟᱦᱮᱸᱫ᱾ ᱦᱮᱸ᱾ ᱭᱟ, ᱩᱰᱩᱠ ᱵᱟᱲᱟ ᱛᱮᱜᱮ ᱱᱟᱱᱛᱮ ᱢᱟᱠᱚ ᱨᱚᱦᱚᱭ ᱮᱥᱮᱫ ᱠᱮᱫ᱾ ᱟᱫᱚ ᱪᱤᱠᱟᱹᱛᱮ ᱩᱰᱩᱠ ᱤᱫᱤ ᱠᱮᱫ ᱯᱟᱣᱟᱨ ᱴᱤᱞᱟᱨ ᱫᱚ? ᱚ ᱦᱚ, ᱨᱚᱦᱚᱭ ᱮᱥᱮᱫ ᱠᱮᱜᱼᱟ ᱠᱚ᱾ ᱟᱫᱚ ᱟᱢᱟᱜ ᱫᱚ ᱵᱩᱫᱷᱤ ᱥᱩᱫᱷᱤ ᱠᱚᱫᱚ ᱵᱟᱹᱪᱩᱜ ᱛᱟᱢᱟ᱾ ᱚᱸᱰᱮ ᱡᱮ ᱠᱚ ᱨᱚᱦᱚᱭ ᱮᱥᱮᱫᱮᱫ ᱛᱟᱦᱮᱸᱫ, ᱩᱱ ᱡᱚᱠᱷᱟᱡ ᱡᱩᱫᱤᱢ ᱞᱟᱹᱭ ᱦᱚᱴᱚ ᱟᱠᱚ ᱠᱷᱟᱱ, ᱱᱤᱱᱟᱹᱜ ᱥᱮᱬᱟ ᱛᱮ ᱦᱚᱨ ᱫᱚᱦᱚ ᱦᱟᱛᱟᱲᱟᱹᱧ ᱯᱮ, ᱚᱱᱟ ᱫᱚ ᱵᱟᱝ ᱜᱟᱱ ᱠᱚᱜᱼᱟ? ᱦᱚᱸ, ᱯᱟᱣᱟᱨ ᱴᱤᱞᱟᱨ ᱛᱤᱱ ᱢᱟᱨᱟᱝ ᱛᱮ ᱯᱟᱨᱚᱢ ᱠᱚᱜᱼᱟ, ᱤᱱ ᱢᱟᱨᱟᱝ ᱱᱚᱝᱠᱟ ᱛᱮ ᱦᱚᱨᱤᱧ ᱫᱚᱦᱚ ᱦᱚᱪᱚ ᱠᱮᱠᱚᱣᱟ᱾ ᱦᱳᱭ᱾ ᱦᱳᱭ, ᱟᱨᱚ ᱠᱚᱢ ᱪᱚᱨᱚᱠ ᱛᱮ ᱦᱚᱡᱼᱟ, ᱯᱟᱣᱟᱨ ᱴᱤᱞᱟᱨ ᱡᱩᱫᱤ ᱯᱟᱨᱚᱢ ᱠᱚᱜᱼᱟ, ᱤᱱᱟᱹ ᱯᱚᱨᱮ ᱚᱱᱟ ᱛᱟᱭᱚᱢ ᱛᱮᱫᱚ ᱚᱠᱚᱭ ᱨᱚᱦᱚᱭ ᱤᱫᱤ ᱠᱮᱭᱟ? ᱟᱢ᱾ ᱟᱢᱟᱜ ᱵᱟᱹᱫᱽ ᱦᱤᱡᱩᱜ ᱨᱮᱭᱟᱜ ᱧᱩᱛᱩᱢ ᱜᱮ ᱵᱟᱢ ᱥᱟᱵᱟ, ᱵᱟᱹᱫᱽ ᱛᱮᱜᱮ ᱵᱟᱢ ᱦᱤᱡᱩᱜᱼᱟ, ᱚᱲᱟᱜ ᱨᱮᱢ ᱥᱟᱰᱟᱝ ᱠᱚᱜᱼᱟ᱾ ᱟᱨᱮ ᱞᱟᱹᱭᱮᱜᱼᱟ, ᱪᱮᱫᱟᱜ ᱦᱚᱨ ᱵᱟᱢ ᱫᱚᱦᱚ ᱦᱚᱪᱚ ᱞᱮᱫ ᱠᱚᱣᱟ? ᱟᱹᱰᱤ ᱜᱟᱱ ᱠᱟᱛᱷᱟᱢ ᱨᱚᱲ ᱠᱮᱜᱼᱟ᱾ ᱯᱟᱣᱟᱨ ᱴᱤᱞᱟᱨ ᱤᱫᱤᱧ ᱦᱮᱡ ᱞᱮᱱᱟ, ᱟᱫᱚ ᱤᱧ ᱫᱚ ᱤᱫᱤ ᱦᱚᱸ ᱵᱟᱹᱧ ᱤᱫᱤ ᱛᱟᱢᱟ, ᱟᱢ ᱪᱤᱠᱟᱹᱛᱮᱢ ᱤᱫᱤ ᱛᱟᱢᱟ, ᱤᱫᱤ ᱛᱟᱢ᱾ ᱮ, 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 ᱜᱩᱨᱩ, ᱠᱟᱛᱷᱟ ᱠᱟᱹᱴᱤᱡ ᱟᱸᱡᱚᱢ ᱢᱮᱥᱮ᱾ No, no, no. ᱟᱫᱚ ᱪᱮᱫᱟᱜ ᱵᱟᱹᱧ ᱨᱟᱹᱜᱤᱜᱼᱟ, ᱚᱱᱠᱟᱱ ᱠᱟᱛᱷᱟ ᱜᱮᱢ ᱞᱟᱹᱭ ᱫᱚ᱾ ᱭᱟ, ᱭᱟ, ᱧᱮᱞ ᱢᱮ, ᱟᱢ ᱫᱚ ᱢᱤᱫᱴᱤᱡ ᱵᱮᱥ ᱰᱨᱟᱭᱵᱷᱟᱨ ᱠᱟᱱ ᱛᱤᱧᱟᱢ, ᱵᱩᱡᱷᱟᱹᱣ ᱠᱮᱜᱼᱟᱢ᱾ ᱟᱢ ᱡᱩᱫᱤ ᱤᱱᱟᱹ ᱠᱟᱛᱷᱟ ᱨᱮᱢ ᱨᱟᱹᱜᱤᱜᱼᱟ, ᱢᱮᱱᱠᱷᱟᱱ ᱫᱚ ᱱᱚᱣᱟ ᱯᱟᱣᱟᱨ ᱴᱤᱞᱟᱨ ᱪᱤᱠᱟᱹᱛᱮ ᱚᱲᱟᱜ ᱞᱟᱝ ᱤᱫᱤᱭᱟ? ᱪᱤᱠᱟᱹᱛᱮ ᱞᱟᱝ? ᱟᱞᱚᱢ ᱨᱟᱹᱜᱤᱜᱼᱟ, ᱚᱱᱟ ᱫᱚ ᱞᱟᱹᱭ ᱜᱤᱧ ᱞᱟᱹᱭᱟᱫ ᱢᱮᱭᱟ, ᱵᱟᱲᱟᱭ ᱠᱮᱜᱼᱟᱢ᱾ ᱟᱞᱚᱢ ᱨᱟᱹᱜᱤᱜᱼᱟ᱾ ᱟᱫᱚ ᱤᱧ ᱵᱟᱵᱟ ᱠᱟᱹᱴᱤᱡ ᱨᱚᱦᱮᱫ ᱧᱚᱜ ᱠᱤᱫᱤᱧᱟᱭ ᱥᱮ, ᱢᱮᱛᱟᱹᱧ ᱠᱟᱱᱟ, "ᱯᱟᱣᱟᱨ ᱴᱤᱞᱟᱨ ᱦᱟᱸᱰᱮ ᱵᱟᱹᱫᱽ ᱨᱮ ᱢᱮᱱᱟᱜ ᱟᱠᱟᱫᱼᱟ, ᱟᱨ ᱱᱚᱰᱮ ᱯᱟᱣᱟᱨ ᱴᱤᱞᱟᱨ ᱫᱚ ᱵᱟᱢ ᱟᱹᱜᱩ ᱫᱟᱲᱮᱭᱟᱜ ᱠᱟᱱᱟ ᱵᱟᱹᱫᱽ ᱠᱷᱚᱱ᱾" ᱚᱱᱟ ᱠᱷᱟᱹᱛᱤᱨ ᱠᱟᱹᱴᱤᱡ ᱡᱟᱹᱥᱛᱤ ᱧᱚᱜ ᱤᱧ ᱨᱚᱲ ᱧᱚᱜᱟᱜ ᱢᱮᱭᱟ, ᱵᱟᱲᱟᱭ ᱠᱮᱜᱼᱟᱢ᱾ ᱟᱞᱚᱢ ᱨᱟᱹᱜᱤᱜ ᱛᱟᱞᱟᱝᱟ᱾ ᱦᱚ, ᱦᱚ, ᱵᱟᱹᱧ ᱨᱟᱹᱜᱤᱜ ᱠᱟᱱᱟ᱾ ᱢᱟ, ᱢᱟ, ᱧᱮᱞ ᱛᱟᱞᱟᱝ ᱥᱮ ᱪᱮᱫ ᱠᱚ ᱠᱷᱟᱨᱟᱯ ᱠᱟᱱ ᱛᱟᱞᱟᱝᱟ᱾ ᱥᱮ ᱥᱴᱟᱨᱴ ᱵᱷᱤᱰᱤᱭᱳ ᱣᱟᱞᱟ? ᱥᱴᱟᱨᱴ ᱵᱷᱤᱰᱤᱭᱳ ᱣᱟᱞᱟ᱾ ᱦᱳᱭ᱾ ᱭᱟ, ᱦᱟᱯᱮ, ᱢᱟᱲᱟᱝ ᱞᱟᱝ ᱧᱮᱞ ᱞᱮᱜᱮ ᱚᱠᱟ ᱠᱚᱨᱮ ᱪᱮᱫ ᱯᱷᱤᱛᱟᱹ ᱠᱚ ᱥᱮ ᱛᱟᱨ ᱠᱚ ᱛᱚᱯᱟᱜ ᱟᱠᱟᱱᱟ᱾ ᱛᱟᱭᱚᱢ ᱛᱮ ᱱᱟᱜ ᱥᱴᱟᱨᱴ ᱠᱷᱟᱱ ᱫᱚᱞᱟᱝ ᱥᱴᱟᱨᱴᱟ᱾ ᱵᱟᱠᱷᱟᱱ ᱫᱚ ᱢᱤᱫ ᱡᱟᱭᱜᱟ ᱨᱮ ᱥᱮᱸᱜᱮᱞ ᱡᱩᱞ ᱩᱛᱟᱹᱨᱚᱜᱼᱟ ᱵᱟ᱾ ᱟᱫᱚ ᱵᱟᱠᱷᱟᱡ ᱚᱴᱮᱡ ᱩᱛᱟᱹᱨᱚᱜᱼᱟ ᱭᱟ᱾ ᱚ ᱦᱚ, ᱦᱳᱭ, ᱴᱷᱤᱠ ᱜᱮᱭᱟ᱾ ᱱᱩᱠᱩ ᱥᱚᱨᱠᱟᱨ ᱦᱚᱸ ᱪᱮᱫ ᱮᱢ ᱢᱮᱛᱟ ᱠᱚᱣᱟ? ᱥᱚᱨᱠᱟᱨ ᱫᱚᱠᱚ ᱯᱟᱜᱽᱞᱟ ᱟᱠᱟᱱᱟ ᱥᱮ ᱪᱮᱫ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱮᱸᱜᱟᱛᱮ ᱦᱩᱲᱩ ᱤᱨᱚᱜ ᱫᱚ ᱪᱟᱵᱟᱭᱮᱱᱟ, ᱱᱤᱛᱚᱜ ᱜᱤᱫᱽᱨᱟᱹ ᱠᱚ ᱮᱢ ᱠᱟᱜ ᱠᱚᱣᱟ ᱦᱩᱲᱩ ᱤᱨ ᱪᱷᱩᱴᱤ᱾ ᱮᱸᱜᱟᱛᱮ ᱟᱞᱮ ᱫᱷᱟᱣᱲᱮ ᱦᱚᱸ ᱦᱩᱲᱩ ᱤᱨ ᱪᱷᱩᱴᱤ ᱨᱤᱧ ᱟᱹᱜᱩ ᱟᱠᱟᱫᱮᱭᱟ, ᱮᱸᱜᱟᱛᱮ ᱟᱹᱜᱩ ᱢᱟ᱾ ᱭᱟ, ᱚᱲᱟᱜ ᱨᱮᱜᱮ ᱵᱟᱭ ᱛᱟᱦᱮᱸ ᱛᱷᱤᱨᱚᱜ ᱠᱟᱱ ᱫᱚ, ᱚᱠᱟ ᱥᱮᱱ ᱛᱟᱨᱮ ᱪᱟᱞᱟᱣ ᱟᱠᱟᱱᱟ, ᱮᱱᱟᱝ ᱥᱮᱛᱟᱜ ᱨᱮ ᱚᱰᱚᱠ ᱟᱠᱟᱱᱟ, ᱱᱤᱛ ᱦᱚᱸ ᱵᱟᱹᱪᱩᱜ ᱮᱭᱟ ᱮᱸᱜᱟᱛᱮ᱾ ᱮ ᱢᱟᱹᱭ, ᱢᱟᱹᱭ᱾ ᱪᱮᱫ ᱮᱢ ᱦᱚᱦᱚᱭᱟ ᱵᱟ? ᱮ, ᱵᱟᱹᱵᱩ ᱫᱚ ᱚᱠᱟ ᱥᱮᱱᱮ ᱪᱟᱞᱟᱣ ᱠᱟᱱᱟ? ᱮ ᱵᱟ, ᱚᱠᱟ ᱠᱟᱱᱟᱭ ᱛᱟᱨ? ᱮᱱᱟᱝ ᱨᱮ ᱪᱟᱞᱟᱣ ᱠᱟᱱᱟᱭ᱾ ᱮᱱᱟᱝ ᱨᱮ ᱪᱟᱞᱟᱣ ᱠᱟᱱᱟᱭ᱾ ᱟᱫᱚ ᱫᱟᱠᱟ ᱠᱚᱫᱚᱢ ᱮᱢ ᱠᱟᱣᱫᱮᱭᱟ ᱥᱮ ᱵᱟᱝ? ᱫᱟᱠᱟ ᱦᱚᱸ ᱵᱟᱭ ᱡᱚᱢ ᱠᱟᱜᱼᱟ, ᱥᱮᱛᱟᱜ ᱨᱮ ᱚᱰᱚᱠ ᱠᱟᱱᱟ, ᱱᱤᱛ ᱦᱚᱸ ᱟᱹᱣᱨᱤ ᱦᱤᱡᱩᱜᱼᱟ ᱛᱟᱨᱟ᱾ ᱱᱩᱭ ᱥᱮᱬᱟ ᱜᱤᱫᱽᱨᱟᱹ ᱮᱸᱜᱟᱛᱮ, ᱚᱱᱟ ᱠᱷᱟᱹᱛᱤᱨ ᱦᱳᱥᱴᱮᱞ ᱨᱮᱜᱮ ᱴᱷᱤᱠᱮ ᱛᱟᱦᱮᱸ ᱠᱟᱱ ᱛᱟᱦᱮᱸᱫ᱾ ᱫᱩᱥᱮ ᱚᱠᱟ ᱥᱮᱱᱮ ᱪᱟᱞᱟᱣ ᱠᱟᱱᱟ, ᱧᱮᱞ ᱟᱹᱜᱩᱭᱮ ᱢᱮ᱾ ᱦᱚᱸ, ᱴᱷᱤᱠ ᱜᱮᱭᱟ ᱛᱚᱵᱮ, ᱦᱟᱯᱮᱧ ᱪᱟᱞᱟᱣ ᱞᱮᱱ ᱜᱮ᱾ ᱡᱟᱛᱮ ᱚᱲᱟᱜ ᱨᱮᱜᱮ ᱵᱟᱠᱚ ᱛᱟᱦᱮᱸ ᱛᱷᱤᱨᱚᱜᱼᱟ᱾ ᱪᱮᱫ ᱧᱮᱞᱟᱢ ᱠᱮᱫᱟ ᱥᱮ ᱵᱟᱝᱟ? ᱧᱮᱞᱟᱢ ᱢᱟᱱᱮ ᱯᱩᱨᱟᱹ ᱧᱮᱞᱟᱢ ᱟᱠᱟᱫ ᱥᱮ? ᱦᱮᱸ? ᱯᱩᱨᱟᱹ ᱧᱮᱞᱟᱢ ᱩᱛᱟᱹᱨ ᱟᱠᱟᱫ ᱭᱟ᱾ ᱚᱠᱟᱨᱮ ᱪᱮᱫ ᱪᱤᱠᱟᱹ ᱠᱟᱱᱟ ᱛᱚᱵᱮ ᱭᱟ? ᱪᱤᱠᱟᱹ ᱵᱟ? ᱦᱳᱭ᱾ ᱪᱤᱠᱟᱹ ᱫᱚ ᱪᱤᱠᱟᱹᱜᱼᱟ, ᱱᱤᱭᱟᱹ ᱯᱚᱨᱮ ᱪᱤᱠᱟᱹᱜᱼᱟ᱾ ᱱᱤᱭᱟᱹ ᱯᱚᱨᱮ ᱪᱤᱠᱟᱹᱜᱼᱟ? ᱦᱳᱭ, ᱦᱳᱭ᱾ ᱮ, ᱚᱠᱟᱨᱮ ᱪᱮᱫ ᱮᱢ ᱧᱮᱞᱟᱢ ᱟᱠᱟᱫ? ᱟᱢᱟᱜ ᱢᱮᱥᱤᱱ ᱥᱮᱱ ᱜᱮ ᱵᱟᱢ ᱠᱚᱭᱚᱜ ᱟᱠᱟᱫ, ᱟᱢᱟᱜ ᱦᱟᱱᱛᱮᱢ ᱠᱚᱭᱚᱜ ᱟᱠᱟᱫ, ᱪᱮᱫ ᱱᱟᱦᱟᱜ ᱚᱱᱠᱟ ᱫᱚᱢ ᱧᱮᱞᱟᱢ ᱟᱠᱟᱫ? ᱭᱟ, ᱡᱟᱦᱟᱸ ᱧᱮᱞ ᱡᱤᱱᱤᱥ ᱚᱱᱟ ᱜᱮ ᱧᱮᱞᱟᱢ ᱟᱠᱟᱫ᱾ ᱡᱟᱦᱟᱸ ᱧᱮᱞ ᱡᱤᱱᱤᱥ ᱚᱱᱟ ᱜᱮᱢ ᱧᱮᱞᱟᱢ ᱟᱠᱟᱫ᱾ ᱟᱫᱚ ᱵᱟᱠᱷᱟᱡ᱾ ᱟᱨ ᱟᱢ ᱢᱟ ᱵᱟᱰᱟᱭ ᱜᱮᱭᱟ, ᱤᱧ ᱢᱟ ᱠᱩᱲᱤ ᱨᱟᱹᱥᱤ ᱠᱚᱲᱟ ᱠᱟᱹᱱᱟᱹᱧ᱾ ᱦᱳᱭ᱾ ᱟᱫᱚ ᱚᱱᱟᱛᱤᱧ ᱞᱟᱹᱭᱮᱜᱼᱟ, ᱪᱚ ᱱᱩᱭ ᱦᱚᱸᱞᱟᱝ ᱨᱚᱯᱚᱲᱟᱹᱧᱟ᱾ ᱠᱷᱟᱹᱞᱤ ᱟᱢ ᱫᱚ ᱨᱚᱯᱚᱲ ᱫᱚ ᱱᱟᱦᱟᱜ ᱚᱸᱰᱮ ᱫᱚ ᱟᱞᱚᱢ ᱥᱩᱨ ᱩᱛᱟᱹᱨᱚᱜᱼᱟ, ᱟᱢ ᱠᱷᱟᱹᱞᱤ ᱤᱧ ᱛᱟᱭᱚᱢ ᱥᱮᱫ ᱨᱮ ᱛᱤᱸᱜᱩ ᱠᱚᱜ ᱢᱮᱥᱮ᱾ ᱡᱟᱦᱟᱸ ᱠᱟᱛᱷᱟ ᱨᱮᱱᱟᱜ ᱤᱧ ᱱᱟᱦᱟᱜ ᱤᱧ ᱠᱟᱛᱷᱟ ᱚᱲᱟᱭ ᱠᱮᱜᱼᱟ᱾ ᱟᱢ ᱠᱟᱛᱷᱟᱢ ᱵᱟ? ᱦᱳᱭ᱾ ᱟᱫᱚ ᱱᱚᱣᱟ ᱢᱮᱥᱤᱱ? ᱢᱮᱥᱤᱱ? ᱭᱟ, ᱱᱚᱣᱟ ᱤᱫᱤ ᱠᱟᱛᱮ ᱫᱚ ᱟᱞᱚ ᱥᱮᱢ ᱪᱤᱱᱛᱟᱹᱜᱼᱟ᱾ ᱱᱚᱣᱟ ᱫᱚ ᱱᱟᱦᱟᱜ ᱞᱟᱝ ᱤᱫᱤ ᱜᱮᱭᱟ᱾ ᱟᱢ ᱩᱱᱟᱹᱜ ᱴᱮᱱᱥᱚᱱ ᱟᱞᱚᱢ ᱦᱟᱛᱟᱣᱟ, ᱱᱚᱣᱟ ᱚᱲᱟᱜ ᱥᱮᱴᱮᱨ ᱫᱚᱨᱠᱟᱨ ᱛᱚ᱾ ᱦᱳᱭ, ᱦᱳᱭ᱾ ᱡᱟᱦᱟᱸ ᱞᱮᱠᱟ ᱛᱮᱜᱮ ᱞᱟᱝ ᱥᱮᱴᱮᱨᱟ, ᱟᱢ ᱢᱟᱲᱟᱝ ᱪᱚ ᱚᱸᱰᱮ ᱜᱚᱲᱚᱣᱟᱹᱧ ᱢᱮ ᱪᱚ᱾ ᱜᱚᱲᱚᱣᱟᱢᱟᱹᱧ᱾ ᱭᱟ, ᱦᱳᱭ, ᱦᱤᱡᱩᱜ ᱢᱮ ᱫᱮᱞᱟ, ᱟᱨ ᱵᱟᱝᱠᱷᱟᱱ ᱟᱹᱰᱤ ᱥᱟᱺᱜᱤᱧ ᱞᱟᱝ ᱪᱟᱞᱟᱣ ᱦᱚᱪᱚᱭᱟ᱾ ᱦᱳᱭ, ᱴᱷᱤᱠ ᱜᱮᱭᱟ, ᱪᱚᱞᱚ, ᱪᱚᱞᱚ, ᱪᱚᱞᱚ᱾ ᱦᱳᱭ, ᱦᱳᱭ, ᱫᱮᱞᱟ ᱦᱤᱡᱩᱜ ᱢᱮ᱾ ᱮᱨᱟ, ᱱᱩᱭ ᱜᱤᱫᱽᱨᱟᱹ ᱫᱚ ᱚᱠᱟ ᱥᱮᱱᱮ ᱪᱟᱞᱟᱣᱮᱱᱟ? ᱩᱱᱠᱩ ᱴᱩᱱᱟ ᱛᱮᱠᱚ ᱠᱚ ᱢᱤᱛᱟᱹᱧ ᱠᱟᱱᱟ, ᱠᱩᱰᱤ ᱜᱚᱜ ᱠᱟᱛᱮ ᱵᱟᱹᱫᱽ ᱥᱮᱱ ᱜᱮ ᱦᱮᱡ ᱮᱱᱟ᱾ ᱵᱟᱹᱫᱽ ᱥᱮᱱ ᱦᱮᱡ ᱢᱟ ᱦᱮᱡ ᱮᱱᱟ, ᱤᱧ ᱢᱟ ᱧᱮᱞ ᱧᱟᱢ ᱜᱮ ᱵᱟᱹᱧ ᱧᱮᱞ ᱧᱟᱢᱮ ᱠᱟᱱ ᱫᱚ᱾ ᱛᱤᱱ ᱜᱷᱟᱹᱲᱤᱡ ᱤᱧ ᱯᱟᱱᱛᱮᱭᱟ ᱱᱩᱭ ᱜᱤᱫᱽᱨᱟᱹ ᱫᱚ? ᱨᱮᱸᱜᱮᱡ ᱛᱮ ᱦᱮᱡ ᱟᱠᱟᱱᱟ, ᱫᱟᱠᱟ ᱦᱚᱸ ᱵᱟᱭ ᱡᱚᱢ ᱟᱠᱟᱫᱼᱟ᱾ ᱦᱟᱯᱮ ᱚᱱᱛᱮ ᱟᱨ ᱠᱟᱹᱴᱤᱡ ᱤᱧ ᱯᱟᱸᱡᱟ ᱧᱚᱜ ᱞᱮᱜᱮ᱾ ᱭᱟ ᱵᱟ, ᱱᱩᱭ ᱜᱩᱰᱩ ᱛᱤᱱᱟᱹᱜ ᱜᱟᱹᱛᱤ ᱨᱮ ᱢᱮᱱᱟᱭᱟ? ᱟᱢ ᱜᱩᱰᱩ ᱫᱚᱞᱟᱝ ᱜᱚᱡ ᱢᱮᱭᱟ, ᱢᱟᱱᱮ ᱞᱟᱝ ᱜᱚᱡ ᱢᱮᱭᱟ᱾ No, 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 no. ᱟᱢ ᱫᱚ ᱦᱟᱸᱰᱮᱢ ᱦᱮᱡ ᱟᱠᱟᱱ ᱛᱮ ᱜᱩᱰᱩ ᱞᱟᱝ ᱪᱷᱩᱴᱟᱹᱣ ᱟᱠᱟᱱᱟ ᱵᱟ? ᱫᱟᱠᱟ ᱠᱚᱫᱚ ᱵᱟᱝ ᱨᱮᱸᱜᱮᱡᱮᱫ ᱢᱮᱭᱟ? ᱪᱚᱞᱚ ᱞᱚᱜᱚᱱ ᱚᱲᱟᱜ᱾ ᱛᱤᱱᱟᱹᱜ ᱜᱩᱰᱩᱢ ᱜᱚᱡ ᱠᱮᱫ ᱠᱚᱣᱟ? ᱢᱤᱫᱴᱮᱡ ᱵᱟ᱾ ᱢᱤᱫᱴᱮᱱ ᱦᱚᱸ ᱵᱟᱝᱟ᱾ ᱥᱮᱛᱟᱜ ᱨᱮᱢ ᱦᱮᱡ ᱟᱠᱟᱱᱟ ᱟᱨ ᱜᱩᱰᱩᱢ ᱞᱟᱭᱮᱫ ᱠᱚᱣᱟ ᱵᱟ? ᱪᱚᱞᱚ ᱞᱚᱜᱚᱱ ᱚᱲᱟᱜ᱾ ᱡᱤᱞ ᱡᱚᱢ ᱥᱟᱱᱟᱧ ᱠᱟᱱᱟ, ᱤᱧ ᱜᱩᱰᱩ ᱜᱚᱡ ᱠᱟᱛᱮ ᱜᱤᱧ ᱪᱟᱞᱟᱜᱼᱟ᱾ ᱡᱤᱞ ᱡᱚᱢ ᱥᱟᱱᱟᱭᱮᱫ ᱢᱮᱭᱟ, ᱟᱫᱚ ᱵᱟᱵᱟ ᱵᱟᱢ ᱞᱟᱹᱭᱟᱭ ᱠᱟᱱᱟ ᱡᱤᱞᱮ ᱟᱹᱜᱩᱭᱟ? ᱵᱟ, ᱡᱤᱞ ᱦᱚᱸ ᱵᱟᱭ ᱟᱹᱜᱩᱭᱟ ᱵᱟᱵᱟ᱾ ᱟᱫᱚᱢ ᱞᱟᱹᱭ ᱠᱟᱫᱮᱭᱟ ᱵᱟᱵᱟ ᱫᱚ ᱵᱟ? ᱡᱤᱞ ᱟᱹᱜᱩ᱾ ᱡᱤᱞ ᱡᱚᱢ ᱥᱟᱱᱟᱭᱮᱫ ᱢᱮᱭᱟ? ᱪᱚᱞᱚ ᱜᱩᱰᱩ ᱠᱚ ᱵᱟᱝ ᱞᱟ ᱦᱩᱭᱩᱜᱼᱟ᱾ ᱮᱱᱟᱝ ᱠᱷᱚᱱᱮᱢ ᱞᱟᱭᱮᱫᱼᱟ, ᱜᱚᱴᱟ ᱚᱲᱟᱜ ᱟᱲᱮᱢ ᱞᱟ ᱵᱷᱩᱜᱟᱹᱜ ᱪᱟᱵᱟ ᱠᱮᱫ ᱛᱟᱠᱚᱣᱟ᱾ ᱟᱹᱰᱤ ᱜᱩᱰᱩ ᱠᱚ᱾ ᱦᱮᱸᱛᱮᱭᱟ? ᱦᱚᱸ᱾ ᱭᱟ, ᱩᱱᱠᱤᱱ ᱢᱟᱠᱤᱱ ᱪᱟᱞᱟᱣᱮᱱ ᱫᱮ, ᱟᱫᱚ ᱛᱤᱨᱮᱭᱟᱧ ᱠᱟᱛᱷᱟ ᱞᱟᱹᱜᱤᱫ ᱤᱧ ᱫᱚ? ᱛᱤᱨᱮᱢ ᱠᱟᱛᱷᱟᱜᱼᱟ? ᱦᱳᱭ᱾ ᱟᱢ ᱫᱚ ᱥᱟᱲᱟ, ᱪᱮᱫ ᱤᱧ ᱞᱟᱹᱭᱟᱢᱟ, ᱛᱮᱦᱮᱧ ᱫᱚ ᱠᱟᱛᱷᱟ ᱫᱚ ᱵᱟᱝ ᱜᱟᱱᱚᱜᱼᱟ ᱭᱟ᱾ ᱵᱟᱝ ᱜᱟᱱᱚᱜᱼᱟ? ᱪᱮᱫᱟᱜ ᱵᱟᱝ ᱜᱟᱱᱚᱜᱼᱟ? ᱪᱮᱫ ᱠᱷᱟᱹᱛᱤᱨ ᱵᱟᱝ ᱜᱟᱱᱚᱜᱼᱟ? ᱥᱟᱲᱟ ᱱᱚᱰᱮ ᱯᱟᱸᱡᱟ ᱥᱮᱴᱮᱨ ᱞᱮᱫᱮᱭᱟ, ᱤᱱᱟᱹ ᱛᱮᱠᱟᱨ ᱜᱮ ᱱᱟᱰᱮᱱᱟᱜ ᱮᱢ ᱜᱚᱦᱚᱲ ᱟᱹᱜᱩ ᱠᱟᱫᱮ ᱛᱮ ᱱᱟᱰᱮᱢ ᱩᱠᱩ ᱦᱚᱪᱚ ᱟᱠᱟᱫᱮᱭᱟ᱾ ᱪᱮᱫ ᱠᱷᱟᱹᱛᱤᱨ ᱮᱢ ᱩᱠᱩ ᱦᱚᱪᱚ ᱠᱟᱛᱷᱟ ᱵᱩᱡᱷᱟᱹᱣ ᱢᱮ, ᱠᱟᱛᱷᱟ ᱵᱩᱡᱷᱟᱹᱣ ᱢᱮ᱾ ᱪᱮᱫ ᱠᱟᱛᱷᱟᱧ ᱵᱩᱡᱷᱟᱹᱣᱟ? ᱢᱟᱱᱮ ᱯᱚᱴᱟ ᱟᱨ ᱠᱟᱹᱡ ᱛᱟᱞᱟᱝ ᱠᱷᱟᱱ ᱫᱚ ᱯᱚᱴᱟᱭ ᱠᱚᱜ ᱫᱚ᱾ ᱯᱚᱴᱟᱭ ᱠᱚᱜ ᱟᱢ, ᱯᱚᱴᱟᱭ ᱠᱚᱜ ᱟᱢ᱾ ᱭᱟ, ᱩᱱᱤ ᱜᱤᱫᱽᱨᱟᱹ ᱢᱮᱱᱟᱜ ᱟᱠᱟᱫᱮ ᱫᱚ ᱵᱟᱢ ᱴᱷᱤᱠᱟᱹ ᱫᱟᱲᱮᱭᱟᱭ ᱠᱟᱱᱟ᱾ ᱟᱢ ᱡᱩᱫᱤ ᱩᱱᱤ ᱜᱤᱫᱽᱨᱟᱹ ᱥᱟᱢᱱᱟ ᱨᱮ ᱩᱱᱤ ᱟᱡ ᱛᱮᱢ ᱨᱚᱯᱚᱲᱮᱭᱟ ᱢᱮᱠᱷᱟᱱ ᱫᱚ, ᱟᱡ ᱛᱮ ᱩᱱᱤ ᱜᱤᱫᱽᱨᱟᱹ ᱵᱟᱭ ᱞᱟᱹᱭᱟ ᱟᱡ ᱵᱟᱵᱟ ᱴᱷᱮᱱ? ᱤᱱᱟᱹ ᱢᱤᱫᱴᱤᱡ ᱵᱩᱫᱷᱤ ᱵᱟᱹᱪᱩᱜ ᱛᱟᱢᱟ ᱥᱮ? ᱡᱩᱫᱤ ᱟᱡ ᱛᱮ ᱩᱱᱤ ᱜᱤᱫᱽᱨᱟᱹ ᱱᱟᱦᱟᱜ ᱞᱟᱹᱭᱟ ᱢᱮᱠᱷᱟᱱ ᱫᱚ, ᱟᱡ ᱛᱮ ᱵᱟᱠᱚ ᱫᱟᱞᱮᱭᱟ? ᱚ ᱦᱚ, ᱚᱱᱟ ᱠᱷᱟᱹᱛᱤᱨ ᱮᱢ ᱩᱠᱩ ᱦᱚᱪᱚ ᱠᱮᱫ ᱞᱟᱝᱟ ᱵᱟ? ᱦᱳᱭ᱾ ᱚ ᱦᱚ, ᱱᱤᱛ ᱫᱚᱧ ᱵᱟᱰᱟᱭ ᱠᱮᱜᱼᱟ ᱭᱟ᱾ ᱵᱤᱴᱤ ᱵᱟᱢ ᱵᱩᱡᱷᱟᱹᱣ ᱫᱟᱲᱮᱭᱟᱜ ᱠᱟᱱ ᱛᱟᱭᱟ ᱢᱮᱲᱦᱟ ᱥᱚᱲᱟ᱾ ᱦᱮᱸ ᱛᱮᱭᱟ᱾ ᱦᱚᱸ᱾ ᱟᱫᱚ ᱭᱟ ᱪᱤᱠᱟᱹᱛᱮᱭᱟᱧ ᱠᱟᱛᱷᱟᱭᱟ? ᱪᱤᱠᱟᱹᱛᱮᱢ ᱠᱟᱛᱷᱟᱭᱟ? ᱦᱳᱭ, ᱱᱤᱛᱚᱜ ᱢᱟ ᱦᱟᱹᱱᱤ ᱜᱤᱫᱽᱨᱟᱹ ᱥᱟᱞᱟᱜ ᱜᱮ ᱢᱮᱱᱟᱭ ᱫᱚ᱾ ᱜᱤᱫᱽᱨᱟᱹ ᱥᱟᱞᱟᱜ ᱜᱮ ᱢᱮᱱᱟᱭᱟ, ᱢᱮᱱᱠᱷᱟᱱ ᱱᱤᱛᱚᱜ ᱫᱚ ᱵᱟᱞᱟᱝ ᱠᱟᱛᱷᱟᱭᱟ᱾ ᱟᱫᱚ ᱛᱤᱥᱚᱜ ᱞᱟᱝ ᱠᱟᱛᱷᱟᱭᱟ? ᱪᱮᱫ ᱤᱧ ᱞᱟᱹᱭᱟ ᱢᱟᱥᱮ? ᱦᱳᱭ᱾ ᱦᱚᱸ᱾ ᱩᱱᱤ ᱜᱤᱫᱽᱨᱟᱹ ᱟᱡ ᱫᱟᱹᱭ ᱠᱟᱱᱟ ᱥᱮ ᱩᱱᱤ? ᱦᱚᱸ, ᱜᱤᱫᱽᱨᱟᱹ ᱟᱡ ᱫᱟᱹᱭ ᱥᱮ ᱟᱡ ᱠᱟᱹᱠᱤ ᱦᱮᱸᱪᱚᱝ ᱪᱤᱞᱤ ᱠᱟᱱ ᱪᱚ᱾ ᱭᱟ, ᱚᱱᱟ ᱪᱮᱫ ᱦᱚᱸ ᱵᱟᱭ ᱫᱚ᱾ ᱚ ᱦᱚ, ᱦᱳᱭ, ᱦᱳᱭ, ᱟᱡ ᱫᱟᱹᱭ ᱠᱟᱱᱟ ᱵᱟᱲᱟᱭ᱾ ᱦᱳᱭ, ᱦᱳᱭ᱾ ᱚᱱᱟᱛᱤᱧ ᱞᱟᱹᱭᱮᱜᱼᱟ, ᱩᱱᱤ ᱜᱤᱫᱽᱨᱟᱹ ᱢᱟᱲᱟᱝ ᱞᱟᱝ ᱯᱚᱴᱟᱣᱮᱭᱟ, ᱤᱱᱟᱹ ᱠᱷᱟᱱ ᱫᱚ ᱟᱡ ᱫᱟᱹᱭ ᱯᱚᱴᱟᱣᱟᱭ᱾ ᱟᱡ ᱫᱟᱹᱭ ᱯᱚᱴᱟᱣᱟ ᱵᱟ? ᱦᱳᱭ᱾ ᱴᱷᱤᱠ ᱜᱮᱭᱟ ᱛᱚᱵᱮ ᱫᱚ, ᱩᱱᱤ ᱜᱤᱫᱽᱨᱟᱹ ᱢᱟᱲᱟᱝ ᱞᱟᱝ ᱯᱚᱴᱟᱣᱮᱭᱟ᱾ ᱦᱳᱭ᱾ ᱦᱳᱭ, ᱪᱚ ᱞᱟᱝ ᱪᱚ᱾ ᱪᱚ᱾ ᱮ ᱫᱷᱟᱣᱲᱮ, ᱭᱟ ᱟᱸᱡᱚᱢ ᱞᱮ᱾ ᱮ ᱫᱷᱟᱣᱲᱮ, ᱫᱷᱟᱣᱲᱮ ᱭᱟ᱾ ᱮ ᱛᱮᱭᱟ ᱢᱟ, ᱟᱢ ᱫᱚ ᱱᱤᱭᱟᱹ ᱜᱤᱫᱽᱨᱟᱹ ᱨᱮᱜᱮᱢ ᱠᱟᱞᱟᱭᱮᱱᱟ ᱥᱮᱭᱟ? ᱥᱟᱞᱟ ᱦᱟᱸᱰᱮ ᱠᱷᱚᱱᱤᱧ ᱦᱚᱦᱚ ᱟᱹᱜᱩᱣᱟᱢ ᱠᱟᱱᱟ, ᱟᱸᱡᱚᱢ ᱦᱩᱭᱩᱜᱼᱟ ᱵᱟᱢ ᱟᱸᱡᱚᱢᱮᱫ ᱛᱤᱧ ᱫᱚ? ᱭᱟ ᱫᱷᱟᱣᱲᱮ, ᱴᱷᱤᱠᱟᱹᱧ ᱠᱟᱱᱟᱢ ᱥᱮ ᱵᱟᱝᱟ ᱤᱧ? ᱟᱢ ᱫᱚ ᱚᱠᱚᱭ? ᱤᱧ ᱫᱚ ᱚᱠᱚᱭ? ᱭᱟ, ᱤᱧ ᱫᱚ ᱤᱧ ᱜᱮ, ᱠᱟᱹᱨᱩ᱾ ᱠᱟᱹᱨᱩ? ᱚᱠᱚᱭ ᱠᱟᱹᱨᱩ? ᱚᱠᱚᱭ ᱠᱟᱹᱨᱩ? ᱭᱟ, ᱤᱧ ᱵᱟᱢ ᱴᱷᱤᱠᱟᱹ ᱫᱟᱲᱮᱭᱟᱹᱧ ᱠᱟᱱᱟ? ᱟᱢ ᱜᱮ ᱦᱟᱱᱟ ᱵᱷᱩᱲᱟᱹᱜᱟᱹᱰᱤ ᱥᱠᱩᱞ ᱨᱮᱢ ᱚᱞᱚᱜ ᱠᱟᱱᱟ ᱥᱮ? ᱦᱳᱭ᱾ ᱭᱟ, ᱦᱳᱭ, ᱤᱧ ᱦᱚᱸ ᱚᱱᱟ ᱵᱷᱩᱲᱟᱹᱜᱟᱹᱰᱤ ᱥᱠᱩᱞ ᱨᱮᱜᱮ ᱯᱟᱲᱦᱟᱜ ᱠᱟᱱᱟ ᱤᱧ ᱦᱚᱸ᱾ ᱤᱧ ᱦᱚᱸ ᱦᱳᱥᱴᱮᱞ ᱨᱮ ᱵᱟᱹᱧ ᱧᱮᱞ ᱟᱠᱟᱫ ᱢᱮ᱾ ᱦᱳᱥᱴᱮᱞ ᱨᱮ ᱫᱚ, ᱤᱧ ᱫᱚ ᱦᱳᱥᱴᱮᱞ ᱨᱮ ᱛᱟᱦᱮᱸ ᱠᱟᱛᱮ ᱵᱟᱹᱧ ᱯᱟᱲᱦᱟᱜ ᱠᱟᱱᱟ, ᱤᱧ ᱫᱚ ᱥᱠᱩᱞ ᱨᱮ ᱱᱚᱰᱮ ᱦᱤᱡᱩᱜ ᱥᱮᱱᱚᱜ ᱠᱟᱹᱱᱟᱹᱧ᱾ ᱟᱢᱟᱜ ᱫᱚ ᱛᱤᱱᱟᱹᱜ ᱠᱞᱟᱥ ᱛᱟᱢ ᱭᱟ? 6᱾ 6 ᱠᱞᱟᱥ ᱵᱟ, ᱤᱧᱟᱹᱜ ᱫᱚ 9 ᱠᱞᱟᱥ, ᱚᱱᱟ ᱠᱷᱟᱹᱛᱤᱨ ᱵᱟᱢ ᱧᱮᱞ ᱜᱚᱫ ᱟᱠᱟᱫᱤᱧᱟ᱾ ᱮᱠᱮᱱ ᱢᱤᱫᱴᱮᱱ ᱥᱠᱩᱞ ᱨᱮᱜᱮ ᱞᱟᱝ ᱯᱟᱲᱦᱟᱜ ᱠᱟᱱᱟ ᱟᱞᱟᱝ ᱫᱚ᱾ ᱱᱤᱛᱮᱢ ᱴᱷᱤᱠᱟᱹ ᱠᱤᱫᱤᱧᱟ ᱛᱚ? ᱵᱟᱝᱜᱮ᱾ ᱵᱟᱭ ᱪᱤᱱᱦᱟᱹᱣ ᱫᱟᱲᱮᱭᱟᱹᱧ ᱠᱟᱱ ᱜᱮᱭᱟ᱾ ᱟᱫᱚ ᱪᱤᱠᱟᱹᱢ ᱪᱤᱱᱦᱟᱹᱣᱤᱧᱟ? ᱤᱧ ᱦᱚᱸ ᱫᱤᱱ ᱫᱷᱟᱨᱟ ᱫᱚ ᱥᱠᱩᱞ ᱵᱟᱹᱧ ᱪᱟᱞᱟᱜ ᱜᱮᱭᱟ ᱥᱮ, ᱚᱱᱟᱛᱮ ᱵᱟᱢ ᱪᱤᱱᱦᱟᱹᱣ ᱫᱟᱲᱮᱭᱟᱹᱧ ᱠᱟᱱᱟ᱾ ᱠᱟᱛᱷᱟ ᱫᱚ ᱪᱮᱫ ᱢᱟᱥᱮ ᱦᱳᱭ? ᱚᱠᱟᱛᱮᱢ ᱪᱟᱞᱟᱣ ᱞᱮᱱᱟ ᱭᱟ? ᱫᱟᱬᱟᱱ ᱜᱮ᱾ ᱚᱦᱚ, ᱫᱟᱬᱟᱱ ᱜᱮ ᱵᱟ᱾ ᱟᱨ ᱟᱯᱮ ᱚᱲᱟᱜ ᱫᱚ ᱚᱠᱟ ᱨᱮᱭᱟ? ᱚᱱᱮ ᱚᱱᱛᱮ᱾ ᱚᱱᱮ ᱚᱱᱛᱮ ᱨᱮ ᱵᱟ᱾ ᱚᱦᱚ, ᱟᱫᱚ ᱪᱮᱫ ᱤᱧ ᱞᱟᱹᱭᱟ ᱢᱟᱥᱮ? ᱱᱚᱛᱮ ᱟᱯᱮ ᱟᱹᱛᱩ ᱥᱮᱱ ᱫᱟᱬᱟᱱᱤᱧ ᱦᱮᱡ ᱟᱠᱟᱱᱟ᱾ ᱪᱚᱞᱚ ᱛᱚᱵᱮ ᱟᱯᱮ ᱚᱲᱟᱜ ᱥᱮᱱ ᱤᱫᱤᱧ ᱢᱮ, ᱟᱯᱮ ᱚᱲᱟᱜ ᱠᱚ ᱧᱮᱞ ᱛᱚᱨᱟᱭᱟ᱾ ᱪᱚᱞᱚ᱾ ᱦᱳᱭ, ᱪᱚᱞᱚ, ᱪᱚᱞᱚ᱾ ᱮ ᱵᱟᱹᱵᱩ ᱫᱷᱟᱣᱲᱮ, ᱱᱩᱭ ᱫᱚ ᱚᱠᱚᱭᱟ? ᱡᱚᱴᱟᱣ ᱜᱤᱫᱽᱨᱟᱹ᱾ ᱡᱚᱴᱟᱣ ᱜᱤᱫᱽᱨᱟᱹ? ᱦᱳᱭ᱾ ᱱᱩᱭ ᱢᱟ ᱟᱹᱰᱤ ᱥᱮᱬᱟᱭ ᱧᱮᱞᱮ ᱠᱟᱱ ᱫᱚ, ᱟᱢ ᱱᱩᱭ ᱥᱟᱞᱟᱜ ᱮᱢ ᱡᱚᱴᱟᱣ ᱠᱟᱱᱟ? ᱦᱚᱸ᱾ ᱦᱳᱭ, ᱟᱞᱮ ᱫᱚ ᱱᱚᱝᱠᱟ ᱡᱚᱴᱟᱣ ᱵᱟᱲᱟᱜ ᱜᱮᱭᱟᱞᱮ ᱵᱟᱭᱟ ᱫᱷᱟᱣᱲᱮ᱾ ᱦᱳᱭ᱾ ᱟᱹᱞᱤᱧ ᱫᱚ ᱥᱠᱩᱞ ᱡᱚᱴᱟᱣ᱾ ᱥᱠᱩᱞ ᱡᱚᱴᱟᱣ? ᱦᱳᱭ, ᱦᱳᱭ᱾ ᱮ ᱵᱟᱹᱵᱩ, ᱟᱢ ᱦᱚᱸ ষষ্ঠ ᱥᱨᱮᱱᱤ ᱨᱮᱢ ᱚᱞᱚᱜ ᱠᱟᱱᱟ? ষষ্ঠ? ᱵᱟᱝᱟ, ষষ্ঠ ᱫᱚ ᱵᱟᱝᱟ, ᱱᱩᱭ ᱫᱚ ষষ্ঠ ᱨᱮ, ᱤᱧ ᱫᱚ 9᱾ ᱤᱧ ᱫᱚ 9 ᱨᱮ ᱯᱟᱲᱦᱟᱜ ᱠᱟᱱᱟ, ᱚᱱᱟ ᱥᱠᱩᱞ ᱨᱮᱜᱮ, ᱚᱱᱟ ᱵᱷᱩᱲᱟᱹᱜᱟᱹᱰᱤ ᱥᱠᱩᱞ ᱨᱮ᱾ ᱭᱟ ᱫᱷᱟᱣᱲᱮ, ᱟᱹᱰᱤ ᱥᱮᱬᱟ ᱥᱮᱬᱟ ᱜᱤᱫᱽᱨᱟᱹ ᱥᱟᱞᱟᱜ ᱮᱢ ᱜᱟᱛᱮᱜ ᱠᱟᱱ ᱫᱚᱭᱟ᱾ ᱦᱳᱭ, ᱚᱱᱟ ᱥᱠᱩᱞ ᱨᱮᱫᱚ ᱟᱞᱮ ᱫᱚ ᱥᱮᱬᱟ ᱦᱩᱰᱤᱧ ᱫᱚ ᱵᱟᱞᱮ ᱵᱟᱪᱷᱟᱣᱟ᱾ ᱟᱞᱮ ᱫᱚ ᱡᱟᱦᱟᱸᱭ ᱜᱮ ᱦᱤᱡᱩᱜ ᱠᱟᱱᱟ, ᱡᱚᱛᱚ ᱜᱮᱞᱮ ᱡᱚᱴᱟᱣ ᱠᱚᱜᱼᱟ᱾ ᱚ, ᱴᱷᱤᱠ ᱜᱮᱭᱟ, ᱮ ᱵᱟᱹᱵᱩ, ᱢᱟ ᱫᱩᱲᱩᱵ ᱵᱤᱱ ᱛᱚᱵᱮ ᱱᱚᱛᱮ᱾ ᱦᱳᱭ, ᱦᱳᱭ᱾ ᱮ ᱢᱟᱹᱭ, ᱱᱟᱹᱭ ᱫᱷᱟᱣᱲᱮ ᱚᱠᱚᱭ ᱜᱟᱛᱮ ᱜᱤᱫᱽᱨᱟᱹᱭ ᱟᱹᱜᱩ ᱟᱠᱟᱫᱮᱭᱟ, ᱫᱟᱠᱟ ᱢᱟᱹᱰᱤ ᱠᱚ ᱮᱢᱟ ᱠᱤᱱ ᱢᱮ, ᱦᱟᱯᱮ, ᱤᱧ ᱱᱚᱛᱮᱧ ᱪᱟᱞᱟᱣ ᱞᱮᱱ ᱜᱮ᱾ ᱮ ᱫᱷᱟᱣᱲᱮ, ᱡᱚᱴᱟᱣ ᱜᱤᱫᱽᱨᱟᱹᱢ ᱟᱹᱜᱩ ᱟᱠᱟᱫᱮᱭᱟ ᱵᱟᱝ? ᱦᱳᱭ᱾ ᱚ ᱦᱚᱸ᱾ ᱮ ᱵᱟᱹᱵᱩ, ᱧᱩᱛᱩᱢ ᱛᱟᱢ ᱫᱚ ᱪᱮᱫ? ᱧᱩᱛᱩᱢ ᱵᱟ? ᱧᱩᱛᱩᱢ ᱫᱚ ᱠᱟᱹᱨᱩ᱾ ᱚ ᱦᱚᱸ᱾ ᱮ ᱵᱟᱹᱵᱩ, ᱦᱳᱭ, ᱤᱧ ᱫᱚ ᱫᱷᱟᱣᱲᱮ ᱟᱡ ᱫᱟᱹᱭ ᱠᱟᱹᱱᱟᱹᱧ, ᱢᱮᱱ ᱫᱚ ᱟᱢ ᱫᱟᱹᱭ ᱦᱚᱸ᱾ ᱮ ᱵᱟᱹᱵᱩ, ᱢᱟ ᱟᱫᱚ ᱟᱹᱨᱩᱵᱚᱜ ᱵᱤᱱ᱾ ᱮ ᱫᱷᱟᱣᱲᱮ, ᱢᱟ ᱟᱹᱨᱩᱵᱚᱜ ᱵᱤᱱ, ᱫᱟᱠᱟᱧ ᱞᱩ ᱟᱹᱵᱤᱱ ᱠᱟᱱᱟ᱾ ᱟᱹᱨᱩᱵᱚᱜᱼᱟ᱾ ᱟᱹᱨᱩᱵᱟ? ᱮ ᱫᱷᱟᱣᱲᱮ, ᱵᱟᱝᱟ᱾ ᱪᱮᱫ ᱭᱟ ᱪᱮᱫ? ᱫᱟᱠᱟ ᱞᱟᱝ ᱡᱚᱢᱟ? ᱫᱟᱠᱟ ᱞᱟᱝ ᱡᱚᱢᱟ? ᱵᱟᱝᱟ ᱫᱷᱟᱣᱲᱮ, ᱟᱫᱚ ᱤᱧ ᱫᱚ ᱫᱟᱠᱟ ᱠᱚᱦᱚᱸ ᱵᱟᱹᱧ ᱡᱚᱢᱟ᱾ ᱤᱧ ᱫᱚ ᱢᱟ ᱟᱫᱚᱧ ᱨᱩᱣᱟᱹᱲ ᱠᱟᱱᱟ ᱚᱲᱟᱜ ᱛᱮ᱾ ᱦᱳᱭ, ᱟᱢ ᱜᱮ ᱫᱟᱠᱟ ᱠᱚ ᱡᱚᱢ ᱢᱮ ᱢᱟ᱾ ᱪᱟᱞᱟᱝ ᱪᱟᱞᱟᱜ᱾ ᱢᱟ ᱤᱧ ᱫᱚᱧ ᱪᱟᱞᱟᱜ ᱠᱟᱱᱟ᱾ ᱦᱟᱹᱴ ᱥᱟᱞᱟ, ᱢᱟᱱᱮ ᱱᱚᱝᱠᱟ ᱦᱚᱸ ᱦᱩᱭᱩᱜᱼᱟ ᱢᱮᱱᱛᱮ ᱤᱧ ᱵᱟᱰᱟᱭ ᱦᱚᱸ ᱵᱟᱹᱧ ᱵᱟᱰᱟᱭᱟ ᱛᱟᱦᱮᱸᱫ᱾ ᱟᱨ ᱤᱧ ᱚᱠᱟ ᱡᱤᱱᱤᱥ ᱵᱟᱹᱧ ᱵᱷᱟᱹᱵᱤ ᱞᱮᱜᱼᱟ, ᱭᱟ ᱚᱱᱟ ᱡᱤᱱᱤᱥ ᱜᱮ ᱦᱩᱭᱮᱱ ᱫᱚ᱾ ᱪᱷᱤ, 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 ᱪᱷᱤ᱾ ᱚᱱᱟ ᱡᱤᱱᱤᱥ ᱦᱩᱭᱱᱟ, ᱛᱟᱨ ᱢᱟᱱᱮ ᱩᱱᱤ ᱠᱩᱲᱤᱢ ᱯᱚᱴᱟᱣ ᱩᱛᱟᱹᱨ ᱠᱮᱫᱮᱭᱟ? ᱠᱩᱲᱤ ᱯᱚᱴᱟᱣ ᱩᱛᱟᱹᱨ ᱠᱮᱫᱮᱭᱟ᱾ ᱭᱟ, ᱪᱮᱫ ᱤᱧ ᱞᱟᱹᱭᱟᱢᱟ, ᱪᱟᱞᱟᱣ ᱢᱟ ᱩᱱᱤ ᱠᱩᱲᱤ ᱯᱚᱴᱟᱣ ᱤᱪᱪᱷᱟᱹ ᱛᱮᱜᱤᱧ ᱪᱟᱞᱟᱣ ᱞᱮᱱᱟ᱾ ᱦᱚᱸ᱾ ᱢᱮᱱᱠᱷᱟᱱ ᱟᱠᱚ ᱚᱲᱟᱜ ᱥᱮᱴᱮᱨ ᱠᱟᱛᱮ, ᱭᱟ, ᱩᱱᱤ ᱠᱩᱲᱤ ᱢᱟ ᱥᱤᱫᱷᱟᱹ ᱵᱟᱹᱵᱩ ᱩᱛᱟᱹᱨ ᱟᱹᱫᱤᱧ ᱫᱚ᱾ ᱵᱟᱹᱵᱩᱣᱟᱫ ᱢᱮᱭᱟ? ᱟᱫᱚ ᱵᱟᱠᱷᱟᱡ, ᱟᱹᱰᱤ ᱟᱹᱲᱤᱥᱤᱧ ᱵᱩᱡᱷᱟᱹᱣᱮᱫᱼᱟ, ᱭᱟ, ᱪᱷᱤ᱾ ᱭᱟ, ᱟᱫᱚ ᱪᱤᱠᱟᱹ ᱵᱟᱭ ᱵᱟᱹᱵᱩᱣᱟᱢᱟ? ᱩᱱᱤ ᱠᱩᱲᱤ ᱧᱮᱞᱮ ᱢᱮ ᱛᱤᱱᱟᱹᱜ ᱥᱮᱬᱟᱭ, ᱟᱨ ᱟᱢ ᱠᱚᱲᱟ ᱧᱮᱞᱚᱜ ᱢᱮ ᱛᱤᱱᱟᱹᱜ ᱦᱩᱰᱤᱧ᱾ ᱪᱤᱠᱟᱹ ᱵᱟᱭ ᱵᱟᱹᱵᱩᱣᱟᱢᱟ ᱞᱟᱹᱭ ᱢᱮᱥᱮ? ᱭᱟ, ᱵᱟᱹᱵᱩᱣᱟᱢ ᱜᱮᱭᱟ ᱩᱱᱤ ᱠᱩᱲᱤ ᱫᱚ᱾ ᱭᱟ, ᱩᱱᱤ ᱠᱩᱲᱤ ᱫᱚ ᱟᱢ ᱠᱷᱚᱱ ᱫᱚ ᱥᱮᱬᱟ ᱜᱮᱫᱚ᱾ ᱥᱮᱬᱟ ᱜᱮᱭᱟ᱾ ᱭᱟ, ᱚᱱᱟᱛᱤᱧ ᱞᱟᱹᱭᱟᱢ ᱠᱟᱱ ᱛᱟᱦᱮᱱ ᱭᱟ, ᱧᱮᱞ ᱠᱚᱢ, ᱟᱢ ᱞᱮᱵᱩᱞ ᱧᱮᱞ ᱠᱚᱢ, ᱟᱢ ᱞᱮᱵᱩᱞ ᱠᱚ ᱠᱷᱟᱱ ᱫᱚᱠᱚ ᱯᱚᱴᱟᱣᱟ, ᱟᱢ ᱵᱟᱝᱟ, ᱟᱢ ᱠᱷᱚᱱ ᱥᱮᱬᱟ ᱠᱚ ᱮᱢ ᱠᱷᱚᱡᱚᱜ ᱠᱟᱱᱟ, ᱚᱱᱠᱟ ᱫᱚ ᱪᱤᱠᱟᱹ ᱠᱚ ᱯᱚᱴᱟᱣᱟ ᱭᱟ? ᱭᱟ, ᱟᱫᱚ ᱯᱚᱴᱟᱣ ᱥᱟᱱᱟ ᱞᱤᱫᱤᱧᱟ, ᱟᱫᱚ ᱵᱟᱭ ᱜᱟᱱ ᱞᱮᱱᱟ᱾ ᱯᱚᱴᱟᱣ ᱥᱟᱱᱟ ᱞᱮᱫ ᱢᱮᱭᱟ ᱵᱟ? ᱟᱫᱚ ᱵᱟᱠᱷᱟᱡ᱾ ᱟᱪᱪᱷᱟ, ᱴᱷᱤᱠ ᱜᱮᱭᱟ, ᱪᱮᱫ ᱤᱧ ᱞᱟᱹᱭᱟ ᱢᱟᱥᱮ? ᱦᱚᱸ᱾ ᱟᱢ ᱩᱱᱤ ᱠᱩᱲᱤ ᱵᱟᱹᱵᱩᱣᱟᱜ ᱢᱮᱭᱟᱭ ᱛᱚ? ᱭᱟ, ᱦᱳᱭ, ᱵᱟᱹᱵᱩᱣᱟᱫᱤᱧᱟ᱾ ᱴᱷᱤᱠ ᱜᱮᱭᱟ, ᱤᱧᱤᱧ ᱪᱟᱞᱟᱜ ᱠᱟᱱᱟ, ᱵᱟᱲᱟᱭ ᱪᱮ? ᱤᱧ ᱯᱟᱹᱨ ᱩᱱᱤ ᱠᱩᱲᱤ ᱫᱚᱧ ᱯᱚᱴᱟᱣᱮᱭᱟ᱾ ᱯᱚᱴᱟᱣᱮᱭᱟᱢ? ᱦᱳᱭ᱾ ᱚ, ᱴᱷᱤᱠ ᱜᱮᱭᱟ, ᱫᱩ ᱥᱮ ᱛᱚᱵᱮ ᱯᱚᱴᱟᱣ ᱫᱟᱲᱮᱭᱟᱭ ᱠᱟᱱᱟ᱾ ᱴᱷᱤᱠ ᱜᱤᱧ ᱯᱚᱴᱟᱣᱮ ᱠᱟᱱᱟ, ᱧᱮᱞᱮᱢ ᱥᱮ᱾ ᱦᱟᱯᱮ ᱠᱟᱹᱴᱤᱡ ᱦᱤᱨᱳ ᱧᱚᱜ ᱠᱟᱛᱮᱧ ᱪᱟᱞᱟᱜᱼᱟ, ᱵᱟᱲᱟᱭ ᱠᱮᱜᱼᱟᱢ᱾ ᱫᱚᱛᱚ ᱠᱟᱹᱴᱤᱡ ᱤᱧ ᱦᱚᱨᱚᱜ ᱛᱚᱨᱟ ᱧᱚᱜ ᱞᱮᱜᱮ, ᱤᱱᱟᱹ ᱯᱚᱨᱮ ᱧᱮᱞ ᱢᱮ, ᱩᱱᱤ ᱠᱩᱲᱤ ᱯᱚᱴᱟᱣ ᱠᱟᱛᱮ ᱜᱤᱧ ᱦᱤᱡᱩᱜᱼᱟ, ᱵᱩᱡᱷᱟᱹᱣ ᱠᱮᱜᱼᱟᱢ? ᱦᱚ, ᱦᱚ, ᱢᱟ, ᱟᱢ ᱪᱤᱠᱟᱹᱛᱮ ᱪᱮᱫ ᱞᱮᱠᱟ ᱠᱟᱛᱮᱢ ᱪᱟᱞᱟᱜ ᱛᱮᱢ ᱯᱚᱴᱟᱣᱮᱭᱟ, ᱚᱱᱟ ᱫᱚ ᱟᱢᱮᱢ ᱵᱟᱲᱟᱭᱟ᱾ ᱟᱫᱚ ᱤᱧ ᱫᱚ ᱩᱱᱤ ᱠᱩᱲᱤ ᱛᱤᱥ ᱨᱮᱦᱚᱸ ᱵᱟᱹᱧ ᱨᱚᱲᱟᱭᱟ᱾ ᱨᱟᱹᱥᱠᱟᱹ ᱢᱚᱱᱮᱭᱟ ᱯᱩᱨᱟᱹ ᱨᱚᱪᱚᱫ ᱠᱮᱫ ᱛᱤᱧ ᱫᱚ᱾ ᱪᱷᱤ, ᱪᱷᱤ, ᱪᱷᱤ᱾ ᱦᱟᱯᱮ, ᱤᱧ ᱦᱚᱸ ᱚᱲᱟᱜ ᱥᱮᱱ ᱤᱧ ᱪᱟᱞᱟᱣ ᱞᱮᱱ ᱜᱮ ᱥᱟᱞᱟ᱾ ᱮ ᱫᱷᱟᱣᱬᱮ᱾ ᱪᱮᱫ? ᱭᱟ ᱢᱟ, ᱟᱯᱮ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ ᱥᱮ? ᱢᱮᱱᱟᱜ ᱠᱚᱜᱮᱭᱟ ᱟᱞᱮ ᱚᱲᱟᱜ ᱨᱮᱦᱚᱸ᱾ ᱤᱧ ᱫᱟᱹᱭ, ᱤᱧ ᱵᱟᱵᱟ᱾ ᱟᱢ ᱫᱟᱹᱭ, ᱟᱢ ᱵᱟᱵᱟ ᱵᱟ? ᱦᱮᱸ? ᱩᱠᱩᱨ ᱭᱟ, ᱵᱟᱹᱧ ᱧᱮᱞᱟᱢ ᱵᱟᱲᱟᱭᱮᱫ ᱠᱤᱱ ᱫᱚ᱾ ᱚᱠᱟ ᱥᱮᱫ ᱨᱮ ᱢᱮᱱᱟᱜ ᱠᱤᱱᱟ? ᱦᱮᱸ? ᱟᱦᱚ, ᱟᱪᱪᱷᱟ, ᱴᱷᱤᱠ ᱜᱮᱭᱟ, ᱚᱱᱟ ᱠᱟᱛᱷᱟ ᱫᱚ ᱪᱷᱟᱰᱚ᱾ ᱟᱪᱪᱷᱟ, ᱟᱢ ᱞᱟᱹᱭ ᱢᱮᱥᱮ, ᱠᱟᱨᱴᱩᱱᱮᱢ ᱧᱮᱞᱟ ᱥᱮ ᱯᱷᱤᱞᱢᱮᱢ ᱧᱮᱞᱟ ᱭᱟ? ᱤᱧ ᱫᱚ ᱠᱟᱹᱴᱤᱡ ᱜᱤᱫᱽᱨᱟᱹ ᱫᱚ ᱵᱟᱝ ᱠᱟᱱᱟ, ᱤᱧ ᱫᱚ ᱯᱷᱨᱤ ᱯᱷᱟᱭᱟᱨ ᱤᱧ ᱠᱷᱮᱞᱳᱭᱟ᱾ ᱯᱷᱨᱤ ᱯᱷᱟᱭᱟᱨ ᱮᱢ ᱠᱷᱮᱞᱳᱭᱟ? ᱦᱚᱸ᱾ ᱚᱱᱠᱟ ᱟᱞᱚᱢ ᱠᱩᱞᱤᱧᱟ, ᱤᱧ ᱫᱚ ᱦᱮᱰᱥᱚᱴ ᱵᱟᱞᱟ ᱠᱟᱹᱱᱟᱹᱧ᱾ ᱦᱮᱰᱥᱚᱴ ᱵᱟᱞᱟ ᱠᱟᱱᱟᱢ? ᱦᱚᱸ᱾ ᱚ ᱦᱚ, ᱚ, ᱴᱷᱤᱠ ᱜᱮᱭᱟ᱾ ᱵᱟᱝ, ᱵᱟᱝ, ᱟᱢ ᱯᱷᱨᱤ ᱯᱷᱟᱭᱟᱨ ᱠᱷᱮᱞ ᱛᱟᱞᱟᱝ ᱢᱮ, ᱵᱟᱲᱟᱭ ᱠᱮᱜ ᱟᱢ᱾ ᱢᱮᱱᱟᱜ ᱠᱟᱜ ᱜᱮ, ᱤᱧ ᱢᱮᱱᱠᱷᱟᱱ ᱵᱟᱹᱧ ᱠᱷᱮᱞ ᱵᱟᱲᱟ ᱟᱠᱟᱫ, ᱵᱟᱲᱟᱭ ᱠᱮᱜ ᱟᱢ᱾ ᱯᱷᱨᱤ ᱯᱷᱟᱭᱟᱨ ᱮᱢ ᱠᱷᱮᱞᱮᱫᱼᱟ ᱛᱚ? ᱟᱨ ᱴᱷᱤᱠ ᱜᱮᱭᱟ, ᱠᱷᱮᱞ ᱛᱟᱞᱟᱝ ᱢᱮ, ᱵᱟᱲᱟᱭ ᱠᱮᱜ ᱟᱢ᱾ ᱱᱚᱜᱼᱚᱭ, ᱱᱚᱜᱼᱚᱭ, ᱠᱷᱮᱞ ᱛᱟᱞᱟᱝ ᱢᱮ᱾ ᱟᱨ ᱤᱧ ᱦᱟᱯᱮ ᱚᱠᱟ ᱥᱮᱫ ᱨᱮ ᱟᱢ ᱫᱟᱹᱭ ᱟᱨ ᱟᱢ ᱵᱟᱵᱟ ᱢᱮᱱᱟᱜ ᱠᱟᱜ ᱠᱤᱱᱟ, ᱩᱱᱠᱤᱱ ᱥᱟᱞᱟᱜ ᱠᱟᱹᱴᱤᱡ ᱨᱚᱯᱚᱲ ᱧᱚᱜ ᱞᱮᱱ ᱜᱮ, ᱦᱳᱭ᱾ ᱦᱳᱭ, ᱱᱚᱰᱮ ᱠᱷᱮᱞ ᱦᱟᱛᱟᱲ ᱛᱟᱞᱟᱝ, ᱦᱳᱭ᱾ ᱚᱱᱛᱮ ᱟᱞᱚᱢ ᱪᱟᱞᱟᱣ ᱵᱟᱲᱟᱜᱼᱟ᱾ ᱤᱧ ᱧᱮᱞ ᱧᱚᱜ ᱠᱤᱱᱟᱹᱧ ᱚᱠᱟ ᱥᱮᱫ ᱨᱮ ᱢᱮᱱᱟᱜ ᱠᱟᱜ ᱠᱤᱱᱟ, ᱦᱳᱭ᱾ ᱦᱳᱭ᱾ ᱤᱧ ᱛᱤᱨ ᱢᱩᱱ ᱨᱮᱱᱟᱜ ᱵᱟᱹᱧ ᱦᱚᱦᱚᱣᱟᱢ, ᱩᱱ ᱵᱷᱳᱨ ᱟᱞᱚᱢ ᱦᱤᱡᱩᱜ ᱛᱟᱞᱟᱝᱟ, ᱦᱳᱭ, ᱛᱟᱦᱚᱞᱮ᱾ ᱞᱟᱹᱭᱟᱢ ᱠᱟᱹᱱᱟᱹᱧ, ᱦᱳᱭ᱾ ᱟᱢ ᱠᱷᱮᱞ ᱦᱟᱛᱟᱲ ᱛᱟᱞᱟᱝ ᱢᱮᱥᱮ, ᱢᱤᱫ ᱡᱚᱠᱷᱟᱢ ᱜᱚᱡ ᱮᱱ ᱯᱚᱨᱮ ᱟᱨᱦᱚᱸ ᱱᱟᱜ ᱠᱷᱮᱞ ᱢᱮ, ᱟᱨᱦᱚᱸ ᱫᱩᱥᱨᱟᱢ ᱜᱚᱡ ᱮᱱᱟ ᱯᱚᱨᱮ ᱟᱨ ᱫᱩᱥᱨᱟᱢ ᱠᱷᱮᱞ ᱢᱮ, ᱵᱟᱲᱟᱭ ᱠᱮᱜ ᱟᱢ᱾ ᱪᱷᱟᱲᱟ ᱱᱩᱭ ᱢᱟ ᱯᱷᱳᱱᱤᱧ ᱮᱢ ᱟᱠᱟᱫᱮᱭᱟ, ᱤᱱᱟᱹ ᱛᱟᱠ ᱨᱮᱜᱮ ᱦᱟᱯᱮ ᱟᱡ ᱫᱟᱹᱭ ᱥᱟᱞᱟᱜ ᱤᱧ ᱨᱚᱯᱚᱲ ᱧᱚᱜ ᱞᱮᱱ ᱜᱮ, ᱚᱠᱟ ᱥᱮᱫ ᱨᱮ ᱢᱮᱱᱟᱜ ᱟᱠᱟᱫᱮᱭᱟ ᱭᱟ᱾ ᱟᱹᱵᱤᱱ ᱫᱚ ᱚᱠᱚᱭ? ᱟᱹᱞᱤᱧ ᱵᱟ, ᱟᱹᱞᱤᱧ ᱫᱚ ᱟᱹᱞᱤᱧ ᱜᱮ᱾ ᱟᱫᱚ ᱚᱠᱟᱛᱮ ᱱᱚᱰᱮ ᱫᱚᱵᱤᱱ ᱦᱮᱡ ᱮᱱᱟ? ᱱᱚᱰᱮ ᱫᱚ ᱚᱠᱟ ᱛᱮᱞᱤᱧ ᱦᱮᱡ ᱟᱠᱟᱱᱟ ᱵᱟ? ᱢᱟᱱᱮ ᱫᱚ, ᱵᱟᱝ, ᱟᱹᱵᱤᱱ ᱫᱚ ᱵᱟᱝ᱾ ᱢᱟᱱᱮ ᱠᱟᱛᱷᱟ ᱪᱮᱫ ᱪᱤᱠᱟᱹᱭᱮᱱᱟ ᱢᱟᱥᱮ? ᱫᱟᱜ ᱛᱮᱛᱟᱝ ᱠᱮᱫ ᱞᱤᱧᱟ ᱥᱮ, ᱫᱟᱜ ᱧᱩ ᱞᱟᱹᱜᱤᱫ ᱤᱧ ᱦᱮᱡ ᱟᱠᱟᱱᱟ᱾ ᱟᱫᱚ ᱫᱟᱜ ᱛᱮᱛᱟᱝ ᱠᱮᱫ ᱵᱤᱱᱟ, ᱟᱫᱚ ᱰᱷᱮᱠᱚᱡ ᱫᱚ ᱵᱟᱵᱤᱱ ᱧᱟᱢ ᱞᱮᱜᱼᱟ ᱦᱚᱨ ᱨᱮ? ᱩᱱᱟᱹᱜ ᱠᱟᱛᱷᱟ ᱫᱚ ᱟᱞᱚᱵᱤᱱ ᱠᱩᱞᱤ ᱞᱤᱧᱟ ᱥᱮ, ᱢᱟᱲᱟᱝ ᱫᱟᱜ ᱮᱢᱟᱞᱤᱧ ᱵᱤᱱ, ᱟᱨ ᱵᱟᱠᱷᱟᱱ ᱟᱹᱞᱤᱧ ᱜᱚᱡ ᱩᱛᱟᱹᱨᱚᱜᱼᱟ, ᱟᱹᱰᱤ ᱡᱳᱨ ᱛᱮᱛᱟᱝ ᱠᱟᱜ ᱞᱤᱧᱟ᱾ ᱟᱹᱰᱤ ᱡᱳᱨ ᱛᱮᱛᱟᱝ ᱠᱟᱜ ᱵᱤᱱᱟ? ᱦᱳᱭ, ᱫᱟᱜ ᱠᱟᱹᱴᱤᱡ ᱟᱹᱜᱩᱣᱟᱞᱤᱧ ᱵᱤᱱ, ᱫᱟᱜ ᱠᱟᱹᱴᱤᱡ ᱟᱹᱜᱩᱣᱟᱞᱤᱧ ᱵᱤᱱ᱾ ᱱᱮ, ᱱᱮ, ᱫᱟᱜ ᱧᱩᱭ ᱵᱤᱱ᱾ ᱦᱳᱭ᱾ ᱟᱨ ᱩᱱᱟᱹᱜ ᱟᱠᱟ ᱯᱟᱠᱟ ᱫᱚ ᱟᱞᱚᱵᱤᱱ ᱧᱩᱭᱟ ᱥᱮ, ᱪᱷᱩᱨ ᱮᱢᱟᱱᱚᱜᱼᱟ ᱵᱤᱱ᱾ ᱦᱳᱭ, ᱦᱳᱭ, ᱵᱟᱹᱭ ᱵᱟᱹᱭ ᱛᱮᱜᱮᱞᱤᱧ ᱧᱩᱭᱮᱫᱼᱟ᱾ ᱪᱮᱫ ᱞᱤᱧ ᱞᱟᱹᱭᱟ ᱢᱟᱥᱮ ᱦᱚᱲ? ᱦᱚᱸ᱾ ᱟᱹᱵᱤᱱ ᱢᱟ ᱛᱚ ᱵᱟᱹᱞᱤᱧ ᱧᱮᱞ ᱟᱠᱟᱫ ᱵᱤᱱᱟ, ᱴᱟᱴᱠᱟ ᱵᱤᱱ ᱦᱮᱡ ᱮᱱᱟ ᱚᱲᱟᱜ ᱟᱨ ᱫᱟᱜ ᱧᱩ ᱟᱨ ᱫᱟᱜ ᱧᱩ ᱵᱤᱱ ᱦᱮᱡ ᱩᱛᱟᱹᱨ ᱮᱱᱟ᱾ ᱦᱳᱭ, ᱠᱟᱛᱷᱟ ᱪᱮᱫ ᱢᱟᱥᱮ? ᱦᱚᱸ᱾ ᱟᱹᱵᱤᱱ ᱫᱚ ᱟᱹᱞᱤᱧ ᱫᱚ ᱵᱟᱹᱵᱤᱱ ᱧᱮᱞ ᱟᱠᱟᱫ ᱞᱤᱧᱟ, ᱢᱮᱱᱠᱷᱟᱱ ᱟᱹᱞᱤᱧ ᱫᱚ ᱟᱹᱰᱤ ᱫᱤᱱ ᱠᱷᱚᱱ ᱟᱹᱵᱤᱱ ᱫᱚᱞᱤᱧ ᱧᱮᱞᱮᱫ ᱵᱤᱱᱟ᱾ ᱦᱳᱭ, ᱧᱮᱞᱮᱫ ᱵᱤᱱᱟᱞᱤᱧ᱾ ᱢᱮᱱᱠᱷᱟᱱ ᱟᱫᱚ ᱢᱟᱱᱮ ᱥᱤᱫᱷᱟᱹ ᱥᱤᱫᱷᱟᱹ ᱠᱟᱛᱷᱟ ᱢᱮᱱ ᱞᱮᱠᱷᱟᱱ ᱫᱚ ᱦᱩᱛᱠᱟᱹᱢ, ᱢᱟᱱᱮ ᱟᱹᱵᱤᱱ ᱥᱟᱞᱟᱜ ᱨᱚᱯᱚᱲ ᱥᱟᱱᱟ ᱠᱮᱫ ᱞᱤᱧᱟ ᱥᱮ, ᱚᱱᱟ ᱠᱷᱟᱹᱛᱤᱨ ᱥᱤᱫᱷᱟᱹ ᱚᱲᱟᱜ ᱞᱤᱧ ᱵᱚᱞᱚ ᱦᱮᱡ ᱮᱱᱟ᱾ ᱚᱱᱟ ᱢᱟ ᱴᱷᱤᱠ ᱜᱮᱭᱟ ᱡᱮ, ᱤᱧ ᱠᱷᱚᱱ ᱦᱩᱰᱤᱧᱤᱡ ᱠᱚ ᱚᱠᱟ ᱠᱚᱨᱮ ᱢᱮᱱᱟᱜ ᱟᱠᱟᱫᱮᱭᱟ, ᱩᱱᱤ ᱡᱩᱫᱤ ᱧᱮᱞᱮ ᱧᱟᱢ ᱞᱮᱠᱷᱟᱱ ᱠᱷᱟᱨᱟᱯ ᱜᱮ ᱵᱷᱟᱹᱵᱤᱭᱟᱭ ᱱᱟᱜ᱾ ᱟᱢ ᱠᱷᱚᱱ ᱦᱩᱰᱤᱧᱤᱡ ᱫᱚ ᱪᱮᱫ ᱮ ᱧᱮᱞ ᱢᱮᱭᱟ ᱞᱟᱹᱭ ᱢᱮᱥᱮ? ᱩᱱᱤ ᱫᱚ ᱤᱧᱟᱜ ᱯᱷᱳᱱ ᱮᱢ ᱠᱟᱛᱮ ᱩᱱᱤ ᱫᱚᱧ ᱵᱷᱩᱞᱟᱹᱣ ᱦᱚᱴᱚ ᱟᱠᱟᱫᱮᱭᱟ ᱵᱟᱦᱨᱮ ᱥᱮᱱ ᱨᱮ᱾ ᱚ ᱦᱚ, ᱵᱷᱩᱞᱟᱹᱣ ᱦᱚᱴᱚ ᱟᱠᱟᱫᱮᱭᱟᱢ ᱵᱟᱝ? ᱦᱳᱭ, ᱟᱫᱚ ᱨᱚᱯᱚᱲᱚᱜ ᱠᱷᱟᱹᱛᱤᱨ, ᱚᱱᱟ ᱠᱷᱟᱹᱛᱤᱨ ᱱᱚᱰᱮ ᱫᱚᱧ ᱦᱮᱡ ᱟᱠᱟᱱᱟ᱾ ᱚ ᱦᱚ, ᱴᱷᱤᱠ ᱜᱮᱭᱟ, ᱢᱟ ᱛᱚᱵᱮ ᱞᱟᱹᱭ ᱢᱮ᱾ ᱚ ᱦᱚ, ᱞᱟᱹᱭᱟᱹᱧ ᱵᱟ᱾ ᱦᱳᱭ᱾ ᱞᱟᱹᱭ ᱠᱷᱟᱱᱤᱧ ᱞᱟᱹᱭᱟ, ᱪᱮᱫ ᱢᱟᱥᱮ ᱱᱚᱰᱮ ᱫᱩᱲᱩᱵ ᱧᱚᱜᱚᱜ ᱢᱮᱥᱮ, ᱫᱩᱲᱩᱵ ᱠᱟᱛᱮ ᱞᱟᱝ ᱨᱚᱯᱚᱲᱟ᱾ ᱚ, ᱫᱩᱲᱩᱵᱚᱜ ᱢᱮ᱾ ᱟᱫᱚ ᱪᱮᱫ ᱤᱧ ᱞᱟᱹᱭᱮᱜᱼᱟ ᱢᱟᱥᱮ ᱦᱳᱭ? ᱰᱟᱦᱟᱲᱮ, ᱱᱚᱣᱟ ᱫᱚ ᱚᱠᱚᱭᱟᱜ ᱯᱷᱳᱱ ᱭᱟ? No, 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 no. ᱟᱨ ᱢᱤᱫ ᱦᱚᱲ? ᱟᱨ ᱢᱤᱫ ᱦᱚᱲ ᱫᱚ ᱚᱠᱚᱭᱟ? ᱠᱟᱴᱟ ᱥᱮᱫ ᱧᱮᱞ ᱧᱟᱢᱚᱜ ᱠᱟᱱ ᱛᱤᱧᱟ᱾ ᱟᱫᱚ ᱪᱮᱫ ᱤᱧ ᱪᱤᱠᱟᱹᱭᱟ ᱞᱟᱹᱭ ᱢᱮᱥᱮ? ᱪᱮᱫ ᱤᱧ ᱪᱤᱠᱟᱹᱭᱟ? No, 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 no. ᱭᱟ, ᱚᱠᱟᱭᱮᱱᱟ ᱟᱫᱚ ᱩᱱᱤ ᱫᱚ? ᱚᱱᱛᱮ ᱨᱮ ᱢᱮᱱᱟᱭᱟ᱾ ᱚᱱᱛᱮ ᱨᱮ ᱢᱮᱱᱟᱭᱟ? ᱚᱠᱟ ᱥᱮᱫ ᱨᱮ ᱢᱮᱱᱟᱭᱟ? ᱚᱱᱛᱮ ᱨᱮ ᱪᱮᱫ ᱫᱟᱨᱮ ᱪᱤᱠᱟᱹᱭᱮᱫᱼᱟ? ᱪᱮᱫ ᱮ ᱪᱤᱠᱟᱹᱭᱮᱫᱼᱟ? ᱟᱨ ᱟᱢ ᱫᱚ? ᱮ ᱵᱟ, ᱮ ᱵᱟ, ᱦᱟᱹᱱᱤ ᱚᱠᱚᱭ ᱪᱚ ᱦᱮᱡ ᱟᱠᱟᱱᱟ᱾ ᱚᱠᱚᱭ ᱫᱚ ᱪᱮᱫ? ᱤᱧ ᱫᱚ ᱫᱷᱟᱲᱮ ᱡᱚᱴᱟᱣ ᱠᱟᱹᱱᱟᱹᱧ᱾ ᱫᱷᱟᱲᱮ ᱡᱚᱴᱟᱣ ᱠᱟᱱᱟᱢ? ᱦᱳᱭ᱾ ᱪᱮᱫ ᱫᱷᱟᱲᱮ ᱪᱮᱫ ᱮᱢ ᱞᱟᱹᱭᱮᱜᱼᱟ? ᱭᱟ, ᱯᱷᱨᱤ ᱯᱷᱟᱭᱟᱨ ᱮᱢ ᱠᱷᱮᱞ ᱦᱩᱭ ᱠᱟᱜ ᱛᱟᱞᱟᱝᱟ ᱵᱟ? ᱦᱮᱸ᱾ ᱚ, ᱫᱮ, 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 ᱯᱷᱳᱱ ᱱᱚᱛᱮ ᱠᱟᱜ ᱛᱤᱧ ᱢᱮ᱾ ᱦᱮᱸ, ᱫᱷᱟᱲᱮ᱾ ᱛᱤᱱᱟᱹᱜ ᱥᱨᱮᱬᱤ ᱨᱮ ᱟᱢ ᱱᱟᱹᱭ ᱫᱚᱭ ᱚᱞᱚᱜ ᱠᱟᱱᱟ? ᱤᱧ ᱵᱟ? ᱤᱧ ᱫᱚ ᱥᱨᱮᱬᱤ ᱫᱚ ᱵᱟᱝᱟ, ᱤᱧ ᱫᱚ ᱠᱚᱞᱮᱡᱽ ᱤᱧ᱾ ᱠᱚᱞᱮᱡᱽ ᱮᱢ? ᱦᱳᱭ᱾ ᱭᱟ, ᱱᱩᱭ ᱢᱟ ᱥᱚᱥᱴᱷᱚ ᱥᱨᱮᱬᱤ ᱨᱮ ᱚᱞᱚᱜ ᱠᱟᱱᱟᱭ, ᱟᱢ ᱢᱟᱢ ᱠᱚᱞᱮᱡᱮᱜᱼᱟ᱾ ᱪᱮᱫ ᱞᱮᱠᱟ ᱨᱮᱵᱤᱱ ᱜᱟᱛᱮᱭᱮᱱᱟ? ᱮᱱᱟᱝ ᱜᱮ ᱱᱩᱭ ᱢᱟᱲᱟᱝ ᱨᱮ ᱢᱤᱫᱴᱟᱝ ᱦᱮᱡ ᱞᱮᱱ ᱛᱟᱦᱮᱸᱱ, ᱩᱱᱤ ᱢᱟ 9 ᱠᱞᱟᱥ᱾ ᱥᱮᱬᱟ ᱥᱮᱬᱟ ᱜᱤᱫᱽᱨᱟᱹ ᱠᱚ ᱥᱟᱞᱟᱜ ᱪᱮᱫ ᱮᱢ ᱜᱟᱛᱮᱜ ᱠᱟᱱᱟ ᱦᱮᱸᱭᱟ? ᱵᱟᱝᱟ, ᱠᱟᱛᱷᱟ ᱪᱮᱫ ᱪᱤᱠᱟᱹᱭᱮᱱᱟ ᱢᱟᱥᱮ? ᱛᱤᱱ ᱡᱚᱠᱷᱟ ᱟᱹᱣᱨᱤ ᱠᱚᱞᱮᱡᱽ ᱨᱮ, ᱩᱱ ᱡᱚᱠᱷᱟ ᱫᱚ ᱱᱩᱠᱩ ᱥᱟᱞᱟᱜ ᱤᱧ ᱚᱞᱚᱜ ᱠᱟᱱ᱾ ᱦᱮᱸᱭᱟ, ᱵᱟᱝ ᱵᱟᱰᱟᱭ ᱧᱟᱢᱮᱫ ᱢᱮᱭᱟ ᱵᱟ? ᱤᱧ ᱵᱟᱰᱟᱭ ᱫᱟᱲᱮᱭᱟᱜ ᱠᱟᱱ ᱜᱮ ᱱᱩᱭ ᱥᱟᱞᱟᱜ ᱪᱮᱫ ᱠᱷᱟᱹᱛᱤᱨ ᱜᱟᱛᱮ ᱠᱟᱛᱮ ᱱᱚᱰᱮᱢ ᱦᱮᱡ ᱟᱠᱟᱱᱟ᱾ ᱚᱱᱟᱛᱤᱧ ᱞᱟᱹᱭᱟᱢ ᱠᱟᱱᱟ, ᱟᱢ ᱱᱚᱰᱮ ᱠᱷᱚᱱ ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱩᱴᱷᱟᱹᱣ ᱦᱚᱫᱚᱜ ᱢᱮ᱾ ᱩᱴᱷᱟᱹᱣ ᱟᱹᱧ ᱵᱟ᱾ ᱪᱮᱫ ᱟᱨᱦᱚᱸᱢ ᱫᱩᱲᱩᱵ ᱵᱟᱲᱟᱭᱮᱫᱼᱟ ᱦᱮᱸᱭᱟ? ᱤᱧ ᱵᱟᱹᱧ ᱵᱟᱲᱟᱭ ᱧᱟᱢᱮᱫ ᱠᱟᱱᱟ ᱵᱟ᱾ ᱤᱧᱟᱹᱜ ᱵᱚᱦᱚᱜ ᱟᱹᱣᱨᱤ ᱞᱚᱞᱚᱜ ᱢᱟᱲᱟᱝ ᱨᱮ ᱟᱢ ᱱᱚᱰᱮ ᱠᱷᱚᱱ ᱥᱟᱦᱟ ᱦᱚᱫᱚᱜ ᱢᱮ, ᱟᱨ ᱵᱟᱝᱠᱷᱟᱱ ᱤᱧ ᱠᱷᱚᱱ ᱠᱷᱟᱨᱟᱯ ᱦᱚᱲ ᱫᱚ ᱚᱠᱚᱭ ᱦᱚᱸ ᱵᱟᱠᱚ ᱦᱩᱭᱩᱜᱼᱟ᱾ ᱠᱷᱟᱨᱟᱯ ᱦᱚᱲ ᱵᱟ? ᱠᱟᱛᱷᱟ ᱵᱩᱡᱷᱟᱹᱣ ᱵᱤᱱ, ᱟᱹᱞᱤᱧ ᱫᱚ ᱫᱷᱟᱣᱲᱮ ᱫᱷᱟᱣᱲᱮ ᱛᱮᱞᱤᱧ ᱡᱚᱴᱟᱣ ᱠᱟᱱᱟ᱾ ᱪᱮᱫ ᱫᱷᱟᱣᱲᱮ ᱛᱮᱵᱤᱱ ᱡᱚᱴᱟᱣ? ᱤᱧ ᱵᱟᱹᱧ ᱵᱟᱲᱟᱭ ᱫᱟᱲᱮᱭᱟᱜ ᱠᱟᱱᱟ ᱵᱟ᱾ ᱤᱧ ᱞᱟᱹᱭᱟᱢ ᱠᱟᱱᱟ, ᱤᱧᱟᱹᱜ ᱵᱚᱦᱚᱜ ᱟᱹᱣᱨᱤ ᱞᱚᱞᱚᱜ ᱢᱟᱲᱟᱝ ᱨᱮ ᱟᱢ ᱤᱧᱟᱹᱜ ᱢᱮᱫ ᱥᱟᱢᱱᱟ ᱠᱷᱚᱱ ᱚᱪᱚᱜᱚᱜ ᱢᱮ᱾ ᱚᱪᱚᱜᱚᱜ ᱟᱹᱧ ᱵᱟ᱾ ᱦᱚᱸ, ᱴᱷᱤᱠ ᱜᱮᱭᱟ᱾ ᱫᱷᱟᱣᱲᱮ᱾ ᱪᱟᱞᱟᱣ ᱦᱚᱫᱚᱜ ᱠᱟᱱᱟᱢ ᱥᱮ? ᱪᱟᱞᱟᱜ ᱠᱟᱱᱟ, ᱫᱩᱥᱨᱟ ᱞᱤᱧ ᱦᱤᱡᱩᱜᱼᱟ ᱱᱟᱦᱟᱜ, ᱧᱮᱞ ᱴᱟᱭᱤᱢ ᱠᱚ ᱧᱮᱞ ᱵᱟᱲᱟ ᱠᱟᱛᱮ᱾ ᱦᱮᱸ, ᱫᱷᱟᱣᱲᱮ, ᱟᱢ ᱫᱚ ᱟᱢ ᱞᱮᱠᱟᱱ ᱠᱚ ᱜᱟᱛᱮ ᱫᱚ ᱵᱟᱢ ᱧᱟᱢᱮᱫ ᱠᱚᱣᱟ ᱥᱮ? ᱥᱮᱬᱟ ᱥᱮᱬᱟ ᱜᱤᱫᱽᱨᱟᱹ ᱥᱟᱞᱟᱜ ᱮᱢ ᱜᱟᱛᱮᱜ ᱠᱟᱱ ᱫᱚ? ᱢᱚᱴ ᱢᱟᱹᱨᱤᱭᱟᱹ ᱠᱚ ᱡᱚᱴᱟᱣ ᱦᱚᱪᱚ ᱠᱤᱫᱤᱧᱟ᱾ ᱢᱚᱴ ᱢᱟᱹᱨᱤᱭᱟᱹ ᱠᱚ ᱡᱚᱴᱟᱣ ᱦᱚᱪᱚᱭᱮᱫ ᱢᱮᱭᱟ᱾ ᱟᱢ ᱫᱚ ᱵᱟᱢ ᱴᱷᱤᱠᱟᱹ ᱫᱟᱲᱮᱭᱟᱜᱼᱟ, ᱜᱤᱫᱽᱨᱟᱹ ᱜᱮᱭᱟᱢ᱾ ᱦᱮᱸ ᱢᱟᱹᱭ, ᱟᱢ ᱢᱤᱫᱴᱟᱝ ᱮᱴᱟᱜ ᱦᱚᱲ ᱥᱤᱫᱷᱟᱹ ᱚᱲᱟᱜ ᱵᱷᱤᱛᱤᱨᱮᱢ ᱵᱚᱞᱚ ᱦᱚᱪᱚ ᱠᱟᱫᱮᱭᱟ᱾ ᱟᱡ ᱛᱮᱜᱮ ᱫᱟᱹᱲ ᱵᱚᱞᱚ ᱟᱠᱟᱱᱟᱭ᱾ ᱟᱡ ᱛᱮᱜᱮ ᱫᱟᱹᱲ ᱵᱚᱞᱚ ᱟᱠᱟᱱᱟᱭ ᱵᱟ᱾ ᱟᱫᱚ ᱫᱟᱜ ᱛᱮᱛᱟᱝ ᱠᱮᱫᱮᱭᱟ, ᱞᱟᱹᱭ ᱠᱮᱜᱼᱟᱭ, ᱞᱟᱹᱭᱟ ᱜᱩᱡᱩᱜ ᱞᱮᱠᱟᱭ ᱛᱮᱛᱟᱝ ᱜᱩᱡᱩᱜ ᱞᱮᱠᱟᱭ ᱵᱩᱡᱷᱟᱹᱣᱮᱜᱼᱟ᱾ ᱤᱧ ᱞᱟᱹᱭᱟᱢ ᱠᱟᱹᱱᱟᱹᱧ ᱫᱷᱟᱣᱲᱮ, ᱛᱮᱦᱮᱧ ᱠᱷᱚᱱ ᱩᱱᱠᱩ ᱥᱮᱬᱟ ᱥᱮᱬᱟ ᱜᱤᱫᱽᱨᱟᱹ ᱠᱚ ᱥᱟᱞᱟᱜ ᱟᱞᱚᱢ ᱡᱚᱴᱟᱣ ᱵᱟᱲᱟᱜᱼᱟ᱾ ᱛᱮᱦᱮᱧ ᱠᱷᱚᱱᱤᱧ ᱞᱟᱹᱭᱟᱢ ᱠᱟᱱᱟ ᱫᱷᱟᱣᱲᱮ, ᱚᱞᱚᱜ ᱨᱮᱜᱮ ᱢᱚᱱᱮ ᱮᱢ ᱢᱮ, ᱱᱚᱝᱠᱟ ᱜᱟᱛᱮ ᱥᱮᱬᱟ ᱥᱮᱬᱟ ᱠᱚᱨᱮᱢ ᱜᱟᱛᱮᱜ ᱠᱟᱱᱟ, ᱥᱮ ᱠᱷᱟᱨᱟᱯ ᱪᱟᱵᱟᱜ ᱟᱢ ᱱᱟᱦᱟᱜ, ᱟᱢ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱵᱤᱴᱤ, ᱟᱢ ᱦᱚᱸᱧ ᱞᱟᱹᱭᱟᱢ ᱠᱟᱱᱟ, ᱡᱟᱦᱟᱸᱭ ᱠᱚᱠᱚ ᱦᱤᱡᱩᱜᱼᱟ ᱢᱮᱱᱠᱷᱟᱱ ᱥᱤᱫᱷᱟᱹ ᱚᱲᱟᱜ ᱠᱚᱫᱚ ᱟᱞᱚᱢ ᱵᱚᱞᱚ ᱦᱚᱪᱚ ᱟᱠᱚᱣᱟ᱾ ᱭᱟ, ᱫᱷᱟᱣᱲᱮ, ᱩᱱ ᱢᱟᱨᱟᱝ ᱥᱮᱬᱟᱭᱮᱱᱟ ᱵᱟ? ᱦᱮᱸ, ᱫᱷᱟᱣᱲᱮ, ᱱᱩᱭ ᱦᱚᱸ ᱛᱟᱢ ᱡᱚᱴᱟᱣ᱾ ᱚᱠᱟ ᱚᱝᱜᱚᱱᱵᱟᱲᱤ ᱠᱷᱚᱱ ᱵᱤᱱ ᱜᱟᱛᱮ ᱞᱮᱱ ᱛᱟᱦᱮᱸᱫ? ᱦᱮᱸ, ᱛᱷᱚᱲᱟ ᱢᱤᱫᱴᱟᱝ ᱯᱚᱨᱮ ᱢᱤᱫᱴᱟᱝ ᱠᱚ ᱦᱤᱡᱩᱜ ᱠᱟᱱᱟ᱾ ᱦᱮᱸ, ᱟᱢ ᱦᱚᱸ ᱢᱤᱫᱴᱟᱝ ᱞᱟᱡᱟᱣ ᱵᱟᱢ ᱵᱩᱡᱷᱟᱹᱣᱮᱫᱼᱟ? ᱜᱤᱫᱽᱨᱟᱹ ᱞᱮᱠᱟ ᱦᱩᱭᱩᱜ ᱛᱟᱢᱟ, ᱱᱩᱭ ᱥᱟᱶ ᱛᱤᱥ ᱠᱷᱚᱱᱮᱢ ᱡᱚᱴᱟᱣ ᱟᱠᱟᱱᱟ ᱱᱩᱭ ᱥᱟᱞᱟᱜ ᱫᱚ, ᱦᱮᱸᱭᱟ? ᱥᱮ, ᱢᱤᱫᱴᱟᱝ ᱯᱚᱨᱮ ᱢᱤᱫᱴᱟᱝ ᱠᱚ ᱦᱤᱡᱩᱜ ᱠᱟᱱᱟ, ᱱᱚᱰᱮ ᱞᱟᱭᱤᱱ ᱯᱮ ᱞᱟᱜᱟᱣ ᱠᱟᱜᱼᱟ᱾ ᱪᱮᱫ ᱯᱮ ᱧᱟᱢ ᱠᱮᱜᱼᱟ ᱭᱟ ᱱᱚᱣᱟ ᱚᱲᱟᱜ ᱫᱚ, ᱫᱷᱚᱨᱚᱢ ᱥᱟᱲᱟ? ᱤᱧ ᱜᱮ ᱵᱟᱢ ᱪᱤᱱᱦᱟᱹᱧ ᱠᱟᱱᱛᱮ? ᱢᱤᱫ ᱛᱮᱜᱮ ᱟᱨᱦᱚᱸ ᱠᱩᱢᱟᱹᱝ ᱜᱚᱫ ᱟᱹᱫᱤᱧᱟ᱾ ᱱᱩᱭ ᱫᱚᱢ ᱡᱚᱴᱟᱣ, ᱤᱧ ᱫᱚ ᱠᱩᱢᱟᱹᱝ ᱪᱤᱞᱤᱭᱟ? ᱪᱮᱫ ᱮᱢ ᱵᱷᱟᱹᱵᱤ ᱠᱤᱫᱤᱧᱟ ᱤᱧ ᱫᱚ? ᱟᱨᱦᱚᱸ ᱱᱟ ᱢᱤᱫ ᱰᱚᱸᱰᱮ ᱠᱷᱟᱱ ᱜᱮ ᱱᱟ ᱱᱟᱹᱭ ᱢᱮᱱᱟᱢ ᱥᱟᱸᱜᱟᱛ ᱜᱚᱫ ᱟᱭᱟ᱾ ᱱᱚᱰᱮ ᱯᱷᱟᱨᱟᱠ ᱮᱢ ᱪᱟᱹᱞᱩ ᱟᱠᱟᱫ ᱵᱟ᱾ ᱞᱚᱜᱚᱱ ᱩᱰᱩᱠ ᱦᱚᱫᱚᱜ ᱢᱮ, ᱤᱧ ᱢᱮᱛᱟᱢ ᱠᱟᱱᱟ᱾ ᱮ ᱠᱩᱢᱟᱹᱝ, ᱭᱟ ᱤᱧ ᱜᱮ ᱵᱟᱢ ᱴᱷᱤᱠᱟᱹ ᱠᱟᱹᱫᱤᱧᱟ? ᱭᱟ ᱟᱢ ᱞᱮᱠᱟᱱ ᱠᱚᱫᱚ ᱟᱹᱰᱤ ᱜᱟᱱᱤᱧ ᱪᱤᱱᱦᱟᱹᱣ ᱟᱠᱟᱫ ᱠᱚᱣᱟ, ᱞᱚᱜᱚᱱ ᱩᱰᱷᱟᱹᱣ ᱦᱚᱫᱚᱜ ᱢᱮ᱾ ᱮ ᱠᱩᱢᱟᱹᱝ, ᱭᱟ ᱤᱧ ᱫᱚ ᱨᱟᱢᱲᱟ ᱰᱤᱦᱟᱹ ᱠᱷᱚᱱᱤᱧ ᱦᱮᱡ ᱟᱠᱟᱱᱟ᱾ ᱨᱟᱢᱲᱟ ᱰᱤᱦᱟᱹ ᱠᱷᱚᱱᱮᱢ ᱦᱮᱡ ᱟᱠᱟᱱᱟ? ᱦᱟᱱᱮ ᱡᱮ ᱵᱷᱟᱸᱰᱟᱱ ᱨᱮ ᱵᱟᱯᱮ ᱪᱟᱞᱟᱣ ᱞᱮᱱᱟ, ᱤᱧ ᱫᱚ ᱵᱟᱹᱧ ᱛᱟᱦᱮᱸ ᱠᱟᱱᱟ, ᱵᱟᱦᱨᱮ ᱨᱤᱧ ᱛᱟᱦᱮᱸ ᱠᱟᱱᱟ ᱩᱱ ᱥᱚᱢᱚᱭ᱾ ᱟᱫᱚ ᱟᱭᱳ ᱛᱟᱹᱠᱤᱱ ᱠᱤᱱ ᱞᱟᱹᱭᱟ, ᱚᱱᱛᱮᱢ ᱪᱟᱞᱟᱜ ᱠᱟᱱᱟ, ᱦᱤᱨᱤ ᱛᱟᱨᱟ ᱠᱚᱢ, ᱚᱱᱟᱛᱮ ᱱᱚᱜᱼᱚᱭ ᱦᱮᱡ ᱟᱠᱟᱱᱟ᱾ ᱚᱦᱚ, ᱤᱭᱟᱹ, ᱠᱩᱢᱟᱹᱝ ᱠᱚᱲᱟ ᱠᱟᱱᱟᱢ ᱱᱟᱦᱟᱜ ᱛᱚᱵᱮ ᱵᱟ? ᱦᱳᱭ᱾ ᱤᱭᱟᱹ, ᱢᱟᱥᱮ᱾ ᱮ ᱠᱩᱢᱟᱹᱝ, ᱤᱭᱟᱹ, ᱤᱧ ᱫᱚ ᱦᱟᱱᱮ ᱜᱤᱫᱽᱨᱟᱹ ᱨᱤᱧ ᱛᱟᱦᱮᱸ ᱠᱟᱱ ᱥᱚᱢᱚᱭ ᱦᱟᱱᱮ ᱯᱮ ᱪᱟᱞᱟᱣ ᱞᱮᱱ ᱫᱚ, ᱩᱰᱤ ᱞᱟᱝ ᱜᱟᱛᱮ ᱞᱮᱱᱟ, ᱜᱚᱴᱟ ᱦᱟᱱᱮ ᱜᱟᱰᱟ ᱫᱷᱟᱨᱮ ᱵᱟᱹᱧ ᱤᱫᱤ ᱞᱮᱫ ᱢᱮᱭᱟ ᱥᱮ? ᱤᱭᱟᱹ, ᱟᱢ ᱢᱟ ᱟᱨ ᱢᱟ ᱦᱟᱱᱮ ᱵᱟᱦᱨᱮᱢ ᱪᱟᱞᱟᱣ ᱟᱠᱟᱱ ᱠᱷᱟᱱ, ᱤᱭᱟᱹ, ᱧᱮᱞ ᱜᱮ ᱵᱟᱹᱧ ᱧᱮᱞ ᱟᱠᱟᱫ ᱢᱮ ᱫᱚ᱾ ᱦᱳᱭ, ᱚᱱᱟ ᱛᱮ ᱵᱟᱢ ᱴᱷᱤᱠᱟᱹ ᱜᱚᱫ ᱞᱮᱫᱤᱧᱟ᱾ ᱚᱱᱟ ᱛᱮ ᱵᱟᱹᱧ ᱴᱷᱤᱠᱟᱹ ᱞᱮᱫ ᱢᱮᱭᱟ᱾ ᱮ ᱠᱩᱢᱟᱹᱝ, ᱮ ᱢᱟ ᱱᱚᱣᱟ ᱯᱟᱨᱠᱚᱢ ᱥᱮᱫ ᱨᱮ ᱫᱩᱲᱩᱵ ᱢᱮ᱾ ᱮ ᱢᱟᱹᱭ, ᱫᱩᱥᱮ ᱫᱟᱜ ᱟᱹᱜᱩᱭ ᱢᱮ᱾ ᱵᱩᱡᱷᱟᱹᱣ ᱠᱮᱜᱼᱟᱢ ᱠᱩᱢᱟᱹᱝ? ᱭᱟ, ᱠᱷᱟᱨᱟᱯ ᱟᱞᱚᱢ ᱢᱚᱱᱮᱭᱟ, ᱭᱟ, ᱦᱮᱡ ᱛᱚᱨᱟ ᱭᱟ ᱯᱩᱨᱟᱹᱧ ᱫᱟᱜᱲᱟᱣᱟᱫ ᱢᱮ ᱫᱚ, ᱵᱩᱡᱷᱟᱹᱣ᱾ ᱭᱟ, ᱵᱟᱝᱟ, ᱠᱩᱢᱟᱹᱝ ᱠᱟᱱᱟᱢ, ᱟᱫᱚ ᱤᱱᱠᱟᱹᱢ ᱞᱟᱹᱭ ᱨᱮᱦᱚᱸ ᱪᱮᱫ ᱦᱚᱸ ᱵᱟᱝᱟ᱾ ᱭᱟ, ᱦᱳᱭ, ᱠᱟᱛᱷᱟ ᱫᱚ ᱪᱮᱫ ᱢᱟᱥᱮ ᱵᱩᱡᱷᱟᱹᱣ ᱠᱩᱢᱟᱹᱝ? ᱦᱚᱸ᱾ ᱭᱟ, ᱱᱩᱭ ᱢᱟᱹᱭ ᱦᱚᱸᱭ ᱢᱟᱨᱟᱝ ᱮᱱᱟ ᱥᱮ, ᱟᱫᱚ ᱦᱟᱹᱱᱤ ᱱᱟᱹᱭ ᱠᱚᱲᱟ ᱠᱚᱠᱚ ᱦᱤᱡᱩᱜ ᱠᱟᱱᱟ᱾ ᱭᱟ, ᱱᱚᱜᱼᱚᱭ ᱛᱮᱦᱮᱧ ᱜᱮ ᱟᱢ ᱢᱟᱲᱟᱝ ᱨᱮᱜᱮ ᱵᱟᱨᱭᱟ ᱵᱟᱨᱭᱟ ᱠᱚᱲᱟ ᱠᱤᱱ ᱦᱮᱡ ᱞᱮᱱᱟ᱾ ᱟᱫᱚ ᱤᱧ ᱫᱚ ᱟᱯᱟᱛ ᱦᱩᱭ ᱠᱟᱛᱮ ᱪᱮᱫᱟᱜ ᱢᱟᱥᱮ ᱵᱚᱦᱚᱜ ᱵᱟᱝ ᱞᱚᱞᱚᱜ ᱛᱤᱧᱟ, ᱞᱟᱹᱭ ᱢᱮ? ᱮ ᱠᱩᱢᱟᱹᱝ, ᱭᱟ, ᱦᱳᱭ, ᱚᱱᱠᱟ ᱜᱚᱫᱚᱜ ᱜᱮᱭᱟ᱾ ᱟᱫᱚ ᱤᱧ ᱦᱚᱸ ᱯᱟᱞᱮ ᱟᱯᱮ ᱪᱮᱫ ᱠᱚᱯᱮ ᱪᱤᱠᱟᱹᱭᱟ ᱞᱟᱹᱭ ᱵᱚᱞᱚ ᱢᱮᱥᱟᱭᱮᱱᱟᱹᱧ, ᱟᱫᱚ ᱵᱚᱦᱚᱜ ᱠᱚ ᱞᱚᱞᱚ ᱜᱮ ᱛᱟᱦᱮᱸ ᱠᱟᱱ ᱛᱟᱢᱟ, ᱢᱮᱱ ᱜᱚᱫ ᱟᱹᱫᱤᱧᱟ, ᱚᱱᱟ ᱠᱚᱫᱚ ᱵᱟᱞᱟᱝ ᱥᱟᱵᱟ᱾ ᱴᱷᱤᱠ ᱜᱮᱭᱟ, ᱟᱫᱚ ᱪᱮᱫ ᱤᱧ ᱢᱮᱱᱮᱫᱼᱟ ᱢᱟᱥᱮ? ᱦᱚᱸ᱾ ᱡᱟᱹᱥᱛᱤ ᱜᱷᱟᱹᱲᱤᱡ ᱫᱚ ᱵᱟᱹᱧ ᱛᱟᱦᱮᱱᱟ, ᱨᱩᱣᱟᱹᱲᱟᱹᱧ ᱞᱚᱜᱚᱱ ᱧᱚᱜ ᱤᱧ ᱦᱤᱨᱤ ᱵᱟᱲᱟ ᱠᱮᱫ᱾ ᱭᱟ, ᱚᱠᱟ ᱞᱮᱠᱟ ᱚᱱᱠᱟ ᱫᱚᱢ ᱨᱩᱣᱟᱹᱲ ᱜᱚᱫᱚᱜᱼᱟ? ᱭᱟ, ᱠᱩᱢᱟᱹᱝ ᱚᱲᱟᱜ ᱩᱱᱟᱹᱜ ᱫᱤᱱ ᱯᱚᱨᱮᱢ ᱦᱮᱡ ᱟᱠᱟᱱᱟ, ᱨᱩᱣᱟᱹᱲ ᱠᱚᱫᱚ ᱵᱟᱝᱟ ᱠᱩᱢᱟᱹᱝ, ᱞᱚᱞᱚᱣᱟᱜ ᱡᱚᱢ ᱛᱟᱨᱟ ᱠᱟᱛᱮ ᱜᱮᱢ ᱪᱟᱞᱟᱜᱼᱟ᱾